ᱛᱟᱯᱚᱨᱮ ᱱᱟᱯᱟᱭ ᱵᱟᱲᱟ ᱜᱮ? ᱦᱮᱸ, ᱱᱟᱯᱟᱭ ᱵᱟᱲᱟ ᱜᱮ ᱱᱤᱛ ᱥᱮᱫᱚᱢ ᱫᱚ᱾ ᱟᱯᱮ ᱜᱮ ᱪᱮᱫ ᱞᱮᱠᱟ? ᱦᱳᱭ, ᱢᱮᱱᱟᱜ ᱞᱮᱭᱟ ᱟᱨ ᱪᱮᱫ᱾ ᱵᱟᱹᱵᱩ, ᱟᱯᱮ? ᱦᱮᱸ, ᱟᱞᱮ ᱦᱚᱸ ᱱᱟᱯᱟᱭ ᱵᱟᱲᱟ ᱜᱮ ᱢᱮᱱᱟᱜ ᱞᱮᱭᱟ᱾ ᱟᱨ ᱫᱤᱥᱚᱢ ᱪᱟᱞᱟᱣ ᱞᱮᱱᱟ ᱥᱮ ᱵᱟᱝ? ᱦᱮᱸ, ᱪᱟᱞᱟᱣ ᱦᱤᱡᱩᱜ ᱫᱚ ᱦᱩᱭᱩᱜ ᱠᱟᱱ ᱜᱮᱭᱟ᱾ ᱟᱨ ᱪᱟᱥᱵᱟᱥ? ᱪᱟᱥᱵᱟᱥ ᱱᱮᱥ ᱛᱚ ᱵᱟᱭ ᱫᱟᱜ ᱟᱠᱟᱜᱼᱟ ᱥᱮᱨᱚᱠᱚᱢ᱾ ᱟᱞᱚᱢ ᱢᱮᱱᱟ ᱪᱟᱥ ᱨᱮᱱᱟᱜ ᱠᱟᱛᱷᱟ᱾ ᱟᱯᱮ ᱥᱮᱱ ᱛᱮ ᱠᱤᱪᱷᱩ ᱪᱟᱥ ᱦᱩᱭ ᱠᱟᱱᱟ? ᱦᱮᱸ, ᱛᱟᱭᱚᱢ ᱛᱟᱭᱚᱢ ᱛᱮ ᱫᱟᱜ ᱠᱮᱫᱟ, ᱥᱚᱢᱚᱭ, ᱢᱟᱱᱮ, ᱟᱥᱟᱲ ᱥᱨᱟᱵᱚᱱ ᱛᱚ ᱵᱟᱭ ᱫᱟᱜ ᱞᱮᱫᱟ, ᱵᱷᱟᱫᱚᱨ ᱱᱚᱜᱼᱚᱭ ᱢᱩᱪᱟᱹᱫ ᱢᱩᱪᱟᱹᱫ ᱮ, ᱦᱮᱸ, ᱜᱚᱴᱟ ᱜᱮ ᱚᱱᱟ ᱫᱚ, ᱦᱮᱸ ᱥᱮ᱾ ᱪᱟᱥ ᱨᱮᱱᱟᱜ ᱚᱵᱚᱥᱛᱷᱟ ᱠᱷᱩᱵ ᱠᱷᱟᱨᱟᱯ᱾ ᱟᱫᱚ ᱟᱞᱮ ᱚᱸᱰᱮ ᱫᱚ ᱡᱟᱭᱦᱳᱠ ᱠᱤᱪᱷᱩ ᱵᱟᱹᱫᱽ ᱠᱚᱫᱚ ᱠᱚ ᱪᱟᱥ ᱠᱮᱫ ᱜᱮᱭᱟ ᱚᱱᱟ ᱢᱮᱥᱤᱱ ᱫᱟᱜ ᱛᱮ᱾ ᱟᱯᱮ ᱚᱱᱟ ᱠᱚᱨᱮ, ᱠᱤᱱᱛᱩ ᱚᱱᱟ ᱠᱚᱨᱮ ᱫᱟᱜ ᱨᱮᱱᱟᱜ ᱠᱟᱛᱷᱟ, ᱡᱟᱦᱟᱸ ᱟᱞᱮᱭᱟᱜ ᱜᱟᱰᱟ ᱯᱮᱨᱮᱡᱚᱜᱼᱟ, ᱚᱱᱟ ᱫᱚ ᱟᱯᱮ ᱥᱮᱱ ᱠᱷᱚᱱ ᱟᱹᱛᱩ ᱦᱤᱡᱩᱜᱼᱟ᱾ ᱚᱱᱟ ᱪᱮᱛᱟᱱ ᱠᱟᱥᱤᱯᱩᱨ ᱟᱨᱚ ᱪᱮᱛᱟᱱ, ᱟᱨᱚ ᱪᱮᱛᱟᱱ ᱧᱚᱜ ᱠᱷᱚᱡ ᱡᱟᱦᱟᱸ ᱴᱷᱮᱡ ᱥᱳᱨᱥ, ᱚᱱᱛᱮ ᱜᱮ ᱵᱟᱭ ᱫᱟᱜ ᱞᱟᱦᱟ ᱞᱮᱠᱷᱟᱡ ᱚᱠᱟ ᱞᱟᱛᱟᱨ ᱫᱚ ᱚᱠᱟ ᱠᱷᱚᱡ ᱯᱮᱨᱮᱡᱚᱜᱼᱟ? ᱚᱱᱟ ᱜᱮ ᱢᱩᱥᱠᱤᱞ ᱢᱮᱱᱟᱜᱼᱟ᱾ ᱦᱳᱭ᱾ ᱵᱟᱠᱷᱟᱱ ᱮᱴᱟᱜ ᱥᱚᱢᱚᱭ ᱡᱮᱢᱚᱱ ᱡᱟᱦᱟᱸ ᱠᱚᱞᱮ ᱤᱭᱟᱹᱭᱟ, ᱢᱟᱱᱮ ᱡᱮᱨᱚᱠᱚᱢ ᱪᱟᱥ ᱦᱩᱭᱩᱜᱼᱟ, ᱱᱮᱥ ᱚᱱᱠᱟ ᱵᱟᱝ ᱦᱩᱭ ᱠᱟᱱᱟ᱾ ᱟᱨ ᱟᱢ ᱪᱟᱞᱟᱜ ᱮᱢ ᱢᱮᱱ ᱞᱮᱫ, ᱜᱤᱫᱽᱨᱟᱹ ᱴᱷᱮᱡ ᱪᱟᱞᱟᱣ ᱞᱮᱱᱟᱢ? ᱦᱮᱸ, ᱦᱳᱭ, ᱪᱟᱞᱟᱣ ᱫᱚ ᱦᱩᱭ ᱞᱮᱱ ᱜᱮᱭᱟ, ᱪᱟᱞᱟᱣ ᱞᱮᱱᱟᱹᱧ, ᱪᱟᱞᱟᱣ ᱦᱩᱭᱱᱟ, ᱫᱟᱬᱟ ᱵᱟᱲᱟ ᱦᱩᱭᱱᱟ ᱚᱱᱟ ᱠᱚᱨᱮ᱾ ᱟᱨ ᱟᱞᱮ ᱠᱚᱨᱮ ᱵᱟᱢ ᱡᱟᱨᱯᱟᱭᱮᱫᱟ ᱱᱮᱛᱟᱨ? ᱵᱟᱝ, ᱱᱮᱛᱟᱨ ᱚᱠᱛᱚ ᱨᱮᱱᱟᱜ ᱮᱠᱴᱩ ᱚᱵᱷᱟᱵ ᱦᱚᱛᱮᱡ ᱛᱮ ᱟᱨ ᱵᱟᱝ᱾ ᱮᱱᱦᱤᱞᱳᱜ ᱟᱯᱮ ᱥᱩᱨ ᱤᱧ ᱪᱟᱞᱟᱣ ᱞᱮᱱᱟ, ᱟᱯᱮ ᱟᱹᱛᱩ ᱥᱩᱨ᱾ ᱟᱪᱪᱷᱟ᱾ ᱡᱚᱞᱚᱫᱷᱚᱨ ᱠᱤᱥᱠᱩᱢ ᱵᱟᱲᱟᱭᱮᱭᱟ? ᱦᱮᱸ, ᱵᱟᱲᱟᱭ᱾ ᱠᱟᱨᱟᱢ ᱜᱩᱨᱩ᱾ ᱠᱟᱨᱟᱢ ᱜᱩᱨᱩ᱾ ᱩᱱᱤ ᱫᱚ ᱢᱤᱥᱨᱟᱧ ᱡᱟᱶᱟᱭ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱩᱱᱤ, ᱢᱟᱱᱮ, ᱵᱷᱟᱹᱜᱽᱱᱤ ᱜᱤᱫᱽᱨᱟᱹ ᱡᱟᱦᱟᱸ ᱞᱮ ᱡᱟᱶᱟᱭ ᱠᱟᱫᱮ, ᱩᱱᱤ ᱫᱚ ᱧᱩᱛᱩᱢᱤᱧ ᱦᱤᱲᱤᱧ ᱠᱮᱫ ᱛᱟᱭᱟ, ᱩᱱᱤ ᱠᱚᱲᱟ ᱫᱚ ᱟᱵᱟᱨ ᱟᱯᱮ ᱥᱩᱨ ᱥᱮᱱ᱾ ᱦᱮᱸ, ᱥᱩᱱᱤᱞ ᱪᱚᱱᱫᱨᱚ᱾ ᱥᱩᱱᱤᱞ ᱜᱮ ᱡᱟᱹᱱᱤᱡ ᱦᱩᱭᱩᱜᱼᱟ᱾ ᱵᱷᱟᱹᱜᱽᱱᱤ ᱡᱟᱶᱟᱭ ᱠᱟᱱᱟ᱾ ᱡᱚᱞᱚᱫᱷᱚᱨ ᱫᱚ ᱚᱠᱟᱨᱮᱱ? ᱫᱷᱚᱜᱚᱲᱟ᱾ ᱚᱠᱟᱴᱟᱜ ᱫᱷᱚᱜᱚᱲᱟ? ᱟᱰᱟᱞ ᱫᱷᱚᱜᱚᱲᱟ᱾ ᱟᱰᱟᱞ ᱫᱷᱚᱜᱚᱲᱟ᱾ ᱚ, ᱟᱰᱟᱞ ᱫᱷᱚᱜᱚᱲᱟ, ᱟᱲᱟᱞᱤ, ᱟᱲᱟᱞᱤ, ᱟᱲᱟᱞᱤ ᱡᱟᱦᱟᱸ ᱟᱲᱟᱞᱤ ᱠᱚ ᱢᱮᱛᱟᱜᱼᱟ᱾ ᱟᱲᱟᱞᱤ ᱠᱚ ᱢᱮᱛᱟᱜᱼᱟ᱾ ᱟᱲᱟᱞᱤ ᱫᱚ ᱚᱱᱛᱮ ᱫᱚ ᱯᱟᱹᱦᱤᱞ ᱫᱚ ᱥᱟᱠᱟᱨᱤ ᱫᱚᱢᱮ ᱠᱚ ᱛᱟᱦᱮᱸ ᱠᱟᱱᱟ ᱥᱮ, ᱱᱩᱠᱩ ᱥᱟᱝᱠᱷᱟ ᱟᱹᱠᱷᱨᱤᱧ ᱠᱚ᱾ ᱢᱮᱱᱟᱜ ᱠᱚᱜᱮᱭᱟ ᱱᱮᱛᱟᱨ᱾ ᱦᱮᱸ, ᱟᱫᱚ ᱩᱱᱠᱩ ᱟᱹᱜᱩᱭᱮᱫ ᱛᱟᱦᱮᱱᱟᱠᱚ ᱥᱮ᱾ ᱚᱱᱟ ᱠᱚᱨᱮ ᱠᱷᱚᱱ ᱵᱟ ᱦᱟᱴᱚᱜ ᱜᱨᱟᱢ᱾ ᱦᱮᱸ, ᱚᱱᱛᱮᱱ ᱠᱚᱜᱮ ᱠᱚ ᱛᱟᱦᱮᱸ ᱠᱟᱱᱟ᱾ ᱛᱚᱵᱮ ᱦᱟᱴᱜᱟᱨ ᱨᱮᱱ ᱜᱮ ᱵᱮᱥᱤ᱾ ᱠᱟᱹᱴᱤᱡ ᱠᱟᱹᱴᱤᱡ ᱵᱟᱥᱠᱟ ᱛᱮᱠᱚ ᱟᱹᱜᱩᱭᱮᱫ ᱛᱟᱦᱮᱱᱟ, ᱠᱟᱹᱴᱤᱡ ᱠᱟᱹᱴᱤᱡ ᱴᱤᱱ ᱵᱟᱥᱠᱟ ᱛᱮ ᱥᱟᱝᱠᱷᱟ᱾ ᱟᱛᱳ ᱟᱛᱳ ᱠᱚ ᱦᱮᱡ ᱞᱮᱱ ᱠᱷᱟᱡ ᱠᱚ ᱢᱤᱫ ᱫᱚᱢ ᱨᱮᱜᱮ ᱟᱭᱢᱟ ᱫᱤᱱ ᱠᱚ ᱛᱟᱦᱮᱱ ᱠᱟᱱ ᱛᱟᱦᱮᱱᱟ ᱱᱚᱛᱮ ᱨᱮ᱾ ᱟᱫᱚ ᱵᱮᱯᱟᱨ ᱦᱩᱭᱩᱜ ᱠᱟᱱᱟ ᱪᱮᱫ ᱞᱮᱠᱟ, ᱢᱟᱱᱮ ᱡᱩᱜᱽ ᱵᱚᱫᱚᱞ ᱤᱫᱤᱜ ᱠᱟᱱᱟ ᱥᱮ᱾ ᱡᱩᱜᱽ ᱫᱚ ᱵᱚᱫᱚᱞᱚᱜ ᱠᱟᱱᱟ ᱥᱮ ᱵᱟᱝ, ᱵᱟᱝ ᱢᱮᱱᱚᱜᱼᱟ, ᱛᱚᱵᱮ ᱢᱟᱹᱱᱢᱤᱭᱟᱜ ᱩᱭᱦᱟᱹᱨ ᱵᱷᱟᱵᱽᱱᱟ ᱵᱚᱫᱚᱞᱚᱜ ᱠᱟᱱᱟ᱾ ᱟᱫᱚ ᱩᱭᱦᱟᱹᱨ ᱵᱷᱟᱵᱽᱱᱟ ᱵᱚᱫᱚᱞ ᱥᱟᱶ ᱥᱟᱶᱛᱮ ᱡᱮᱢᱚᱱ ᱛᱮᱦᱮᱧ ᱡᱟᱦᱟᱸ ᱠᱚᱨᱮᱱᱟᱜ ᱟᱵᱚ ᱥᱳᱥᱟᱭᱴᱤ ᱨᱮ ᱡᱟᱦᱟᱸ ᱠᱚ ᱛᱟᱦᱮᱸ ᱠᱟᱱᱟ, ᱚᱱᱟ ᱠᱷᱚᱱ ᱟᱹᱰᱤ ᱠᱚᱡ ᱜᱮ ᱟᱵᱚ ᱫᱚᱵᱚᱱ ᱥᱟᱦᱟ ᱤᱫᱤᱜ ᱠᱟᱱᱟ, ᱦᱚᱭᱛᱳ ᱵᱩᱡᱽ ᱠᱟᱛᱮ ᱦᱳᱠ, ᱵᱤᱱ ᱵᱩᱡᱽ ᱠᱟᱛᱮ ᱦᱳᱠ᱾ ᱟᱫᱚ ᱱᱚᱣᱟ ᱠᱷᱚᱱ ᱚᱱᱟ, ᱢᱟᱱᱮ, ᱚᱱᱟ ᱥᱮᱫᱟᱭᱟᱜ ᱥᱮᱱ ᱨᱩᱣᱟᱹᱲ ᱪᱟᱞᱟᱜ ᱦᱚᱸ ᱢᱩᱥᱠᱤᱞ, ᱟᱨ ᱥᱟᱵ ᱫᱚᱦᱚ ᱦᱚᱸ ᱢᱩᱥᱠᱤᱞ, ᱵᱟᱹᱜᱤ ᱦᱚᱸ ᱢᱩᱥᱠᱤᱞ᱾ ᱟᱵᱚ ᱱᱚᱜᱼᱚ ᱱᱚᱝᱠᱟᱱ ᱡᱟᱭᱜᱟ ᱨᱮᱵᱚᱱ ᱦᱮᱡ ᱠᱟᱱᱟ᱾ ᱛᱮᱦᱮᱧ ᱡᱮᱢᱚᱱ ᱟᱭᱢᱟ ᱡᱟᱭᱜᱟ ᱨᱮᱜᱮ ᱱᱚᱣᱟ ᱡᱚᱦᱟᱨ ᱵᱮᱣᱦᱟᱨ, ᱞᱚᱴᱟ ᱫᱟᱜ ᱥᱮ ᱟᱹᱨᱤᱪᱟᱹᱞᱤ, ᱠᱷᱚᱡᱽ ᱠᱷᱚᱵᱚᱨ, ᱱᱮᱛᱟᱨ ᱫᱚ ᱢᱳᱵᱟᱭᱤᱞ ᱛᱚ, ᱯᱷᱳᱱ ᱜᱚᱫ ᱠᱮᱫᱟ, ᱴᱩᱠ ᱠᱚᱨᱮ ᱪᱮᱫ ᱞᱮᱠᱟ ᱢᱮᱱᱟᱜ ᱯᱮᱭᱟ, ᱵᱟᱝ ᱢᱮᱱᱟᱜ ᱯᱮᱭᱟ, ᱵᱩᱡᱽ ᱵᱟᱲᱟ ᱠᱮᱫᱟ, ᱵᱟᱥ᱾ ᱢᱮᱱᱠᱷᱟᱱ ᱥᱮᱫᱟᱭᱟᱜ ᱡᱮᱢᱚᱱ ᱵᱟᱦᱟ ᱥᱚᱦᱨᱟᱭ ᱨᱮ ᱱᱮᱣᱛᱟ ᱥᱚᱢᱚᱭ ᱡᱟᱦᱟᱸ ᱠᱚ ᱛᱟᱦᱮᱸ ᱠᱟᱱᱟ, ᱡᱩᱫᱤ ᱦᱟᱛᱚᱢ ᱱᱮᱣᱛᱟᱢ ᱪᱟᱞᱟᱜᱼᱟ, ᱢᱟᱱᱮ ᱤᱧ ᱱᱮᱛᱟᱨ ᱦᱚᱸ ᱚᱱᱟ ᱢᱮᱫ ᱨᱮ ᱡᱷᱟᱞᱠᱟᱣ ᱤᱧᱟᱹ᱾ ᱦᱟᱛᱚᱢ ᱛᱟᱠᱚ ᱴᱷᱮᱱ ᱡᱚᱠᱷᱚᱱ ᱥᱚᱨᱦᱟᱭ ᱱᱮᱣᱛᱟ ᱪᱟᱞᱟᱜᱼᱟ, ᱟᱫᱚ ᱥᱟᱡᱮ ᱦᱚᱸᱭ ᱠᱩᱞ ᱠᱟᱢᱟ ᱟᱨ ᱪᱮᱫ, ᱡᱮ, "ᱮᱭᱟ, ᱛᱟᱦᱞᱮ ᱟᱢᱜᱮ ᱪᱟᱞᱟᱜ ᱢᱮ ᱱᱮᱥ ᱫᱚ", ᱦᱮᱸ ᱥᱮ? ᱪᱟᱞᱟᱣ ᱞᱮᱱᱠᱷᱟᱱ ᱩᱱᱤ ᱦᱟᱛᱚᱢ ᱦᱚᱲ ᱫᱚ, ᱢᱟᱱᱮ, ᱥᱤᱢᱮ ᱜᱚᱡᱮᱭᱟ ᱥᱮ ᱯᱟᱣᱨᱟᱭ ᱜᱚᱡᱮᱭᱟ, ᱥᱤᱢᱮ ᱜᱚᱡᱮᱭᱟ ᱥᱮ ᱯᱟᱣᱨᱟᱭ ᱜᱚᱡᱮᱭᱟ, ᱜᱚᱡ ᱠᱮᱫᱮ ᱜᱮᱠᱚ᱾ ᱜᱚᱡ ᱯᱚᱨᱮ ᱛᱷᱟᱹᱨᱤ ᱫᱟᱠᱟ ᱡᱚᱠᱷᱚᱱ ᱥᱳᱨᱟ, ᱫᱟᱠᱟ ᱛᱮ ᱡᱤᱞ ᱠᱩᱴᱤ ᱛᱚᱯᱟ ᱠᱟᱜ ᱠᱟᱱ ᱛᱟᱦᱮᱸᱫ ᱥᱟᱧᱞᱤ ᱦᱟᱛᱚᱢ᱾ ᱟᱫᱚ ᱡᱚᱠᱷᱚᱱ ᱜᱮ ᱡᱚᱢᱮᱢ ᱫᱩᱲᱩᱵ ᱮᱱᱟ, ᱧᱮᱞᱫᱟᱢ, ᱥᱤᱯᱤᱭᱟᱢ ᱛᱚ, ᱧᱮᱞᱟᱢ ᱫᱟᱠᱟ, ᱫᱟᱠᱟ ᱨᱮ, ᱫᱟᱠᱟ ᱨᱮ, ᱫᱟᱠᱟ, ᱡᱤᱞ ᱛᱚᱯᱟ ᱢᱮᱱᱟᱜ ᱫᱟᱠᱟ ᱛᱮ᱾ ᱪᱮᱛᱟᱱ ᱨᱮ ᱱᱚᱣᱟ ᱫᱚ ᱪᱮᱫ ᱵᱮᱯᱟᱨ, ᱡᱤᱞ ᱛᱚᱯᱟ? ᱢᱟᱱᱮ ᱩᱱᱟᱹᱜ ᱥᱮᱱᱥ ᱫᱚ ᱵᱟᱹᱱᱩᱜᱼᱟ ᱥᱮ᱾ ᱡᱩᱫᱟᱹ ᱛᱮ᱾ ᱡᱩᱫᱟᱹ ᱛᱮ, ᱵᱟᱹᱴᱤ ᱨᱮᱦᱚᱸ ᱢᱮᱱᱟᱜᱼᱟ, ᱵᱟᱹᱴᱤ ᱦᱚᱯᱚᱱ ᱨᱮ ᱮᱢ ᱠᱟᱜ᱾ ᱮᱢ ᱚᱠᱚ᱾ ᱮᱢ ᱚᱠᱚ᱾ ᱛᱟᱭᱚᱢ ᱛᱮ ᱡᱚᱠᱷᱚᱱ ᱟᱫᱚ ᱱᱮᱛᱟᱨᱤᱧ ᱪᱤᱱᱛᱟᱹ ᱵᱟᱲᱟᱭᱟ, ᱚᱱᱟ ᱨᱮᱱᱟᱜ ᱢᱤᱫᱴᱮᱱ ᱜᱩᱱ ᱛᱟᱦᱮᱸ ᱠᱟᱱᱟ᱾ ᱟᱫᱚ ᱡᱚᱢ, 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 ᱟᱢ ᱫᱚᱢ ᱡᱚᱢᱮᱫ ᱜᱮᱭᱟ, ᱡᱚᱢᱮᱫ ᱜᱮᱭᱟ᱾ ᱟᱫᱚ ᱱᱤᱥᱪᱚᱭ ᱡᱚᱛᱚ ᱫᱚ ᱵᱟᱢ ᱡᱚᱢ ᱪᱟᱵᱟᱭᱟ᱾ ᱟᱵᱚ ᱢᱟᱱᱮ ᱠᱤᱪᱷᱩ ᱫᱚᱢ ᱪᱤᱱᱛᱟᱹᱭ ᱜᱮᱭᱟ ᱡᱮ ᱩᱱᱟᱹᱜ ᱤᱧ ᱡᱚᱢᱟ ᱦᱟᱸᱜ᱾ ᱟᱨ ᱛᱟᱦᱞᱮ ᱡᱚᱠᱷᱚᱱ ᱜᱮ ᱚᱱᱟᱢ ᱢᱮᱛᱟ ᱫᱮᱭᱟ ᱵᱟᱹᱧ ᱡᱚᱢᱟ, ᱟᱫᱚ ᱢᱮᱱᱫᱟ ᱛᱟᱦᱮᱸ ᱦᱚᱪᱚ ᱚᱱᱟ ᱫᱚ ᱦᱟᱸᱜ᱾ ᱢᱟᱱᱮ ᱩᱱᱤ ᱦᱚᱸᱭ ᱡᱚᱢᱟ ᱟᱢᱟᱜ ᱤᱛᱟᱹᱫ, ᱡᱟᱦᱟᱸ ᱤᱛᱟᱹᱫ ᱡᱚᱢ ᱨᱮᱱᱟᱜ ᱞᱟᱞᱦᱟᱣ, ᱱᱚᱣᱟ ᱠᱤᱱᱛᱩ ᱛᱮᱦᱮᱧ ᱱᱚᱣᱟ ᱴᱨᱮᱱᱰ ᱪᱟᱵᱟᱣ ᱟᱠᱟᱱᱟ, ᱵᱟᱹᱱᱩᱜᱼᱟ ᱦᱟᱛᱚᱢ ᱛᱟᱠᱚᱣᱟᱜ᱾ ᱥᱮᱫᱟᱭ ᱦᱟᱛᱚᱢ ᱛᱟᱠᱚᱣᱟᱜ ᱚᱱᱟ ᱴᱨᱮᱱᱰ ᱤᱧ ᱧᱮᱞ ᱟᱠᱟᱫᱟᱹᱧ, ᱤᱧ ᱱᱤᱡᱮ ᱦᱟᱛᱚᱢ ᱛᱟᱠᱚ, ᱱᱩᱭ ᱡᱟᱦᱟᱸᱭ ᱤᱧ ᱴᱷᱮᱱ ᱢᱮᱱᱟᱭ ᱢᱟᱹᱡᱽᱞᱤ, ᱱᱩᱭ ᱟᱡ ᱫᱟᱹᱭᱟᱜ ᱜᱷᱚᱴᱚᱱᱟ᱾ ᱛᱚᱣᱟ ᱦᱚᱭᱛᱳ ᱟᱢᱮᱢ ᱧᱩᱭᱟ, ᱢᱟᱱᱮ ᱢᱤᱫᱴᱮᱱ ᱜᱤᱞᱟᱹᱥ ᱨᱮ ᱢᱤᱫ ᱜᱤᱞᱟᱹᱥ ᱜᱟᱱ, ᱞᱟᱹᱴᱩ ᱜᱤᱞᱟᱹᱥ ᱛᱚ, ᱩᱱᱫᱚ ᱱᱚᱣᱟ ᱠᱟᱹᱪ ᱯᱷᱟᱹᱪ ᱛᱚ ᱵᱟᱝ ᱛᱟᱦᱮᱸ ᱠᱟᱱᱟ, ᱠᱟᱸᱥᱟ ᱜᱤᱞᱟᱹᱥ᱾ ᱮᱢᱚᱱ ᱯᱮᱨᱮᱡ ᱮ ᱮᱢᱟᱢᱟ ᱡᱟᱛᱮ ᱟᱢ ᱵᱟᱢ ᱧᱩ ᱪᱟᱵᱟ ᱫᱟᱲᱮᱭᱟᱜᱼᱟ᱾ ᱥᱟᱵᱷᱟᱵᱤᱠ ᱠᱟᱨᱚᱱ ᱛᱮ ᱚᱱᱟ ᱫᱚ ᱠᱤᱪᱷᱩ ᱫᱚᱢ ᱤᱛᱟᱹᱫ ᱟᱭᱟ᱾ ᱟᱫᱚ ᱚᱱᱟ ᱫᱚ ᱢᱮᱱᱟ, ᱦᱮᱸ ᱢᱟ ᱛᱟᱦᱮᱸ ᱦᱚᱪᱚ ᱚᱱᱟ ᱫᱚ ᱦᱟᱸᱜ, ᱢᱟᱱᱮ ᱟᱡ ᱮ ᱧᱩᱭᱟ᱾ ᱟᱫᱚ ᱦᱚᱸᱜᱼᱚᱭ ᱡᱮ ᱢᱤᱫᱴᱟᱝ ᱥᱳᱥᱟᱭᱴᱤ ᱨᱮᱱᱟᱜ ᱪᱮᱧᱡᱽ ᱡᱟᱦᱟᱸ, ᱡᱮᱢᱚᱱ ᱵᱟᱦᱟ ᱥᱚᱦᱨᱟᱭ ᱱᱮᱣᱛᱟ ᱱᱮᱛᱟᱨ ᱦᱚᱲ ᱵᱟᱠᱚ ᱪᱟᱞᱟᱜᱼᱟ, ᱯᱷᱳᱱ ᱛᱮᱜᱮ ᱞᱟᱹᱭ ᱫᱮ ᱢᱟ, ᱵᱟᱞᱟ ᱥᱟᱠᱟ ᱦᱚᱸ ᱯᱷᱳᱱ ᱛᱮᱜᱮ ᱵᱚᱱ ᱞᱟᱹᱭ ᱟᱠᱚ ᱠᱟᱱᱟ, ᱦᱮᱸ ᱥᱮ? ᱵᱟᱠᱷᱟᱡ ᱵᱟᱞᱟ ᱥᱟᱠᱟ ᱚᱲᱟᱜ ᱡᱚᱠᱷᱚᱱᱮᱢ ᱥᱮᱱᱚᱜᱼᱟ ᱥᱮ ᱦᱚᱯᱚᱱ ᱮᱨᱟ ᱠᱤᱢᱤᱱ ᱥᱮ ᱢᱤᱥᱨᱟ ᱚᱲᱟᱜ, ᱚᱱᱟ ᱢᱤᱫᱴᱮᱱ ᱡᱩᱫᱟᱹ ᱢᱟᱱᱮ ᱢᱟᱹᱱ ᱛᱟᱦᱮᱸ ᱠᱟᱱᱟ, ᱚᱱᱟ ᱢᱟᱹᱱ ᱛᱮᱦᱮᱧ ᱪᱟᱵᱟᱭᱮᱱᱟ᱾ ᱯᱮᱲᱟ ᱠᱚ ᱦᱮᱡ ᱞᱮᱱᱠᱷᱟᱱ ᱥᱟᱠᱟᱢ ᱛᱷᱟᱢᱟᱠᱩᱨ ᱨᱮᱱᱟᱜ ᱪᱚᱞ, ᱡᱟᱭᱦᱳᱠ ᱞᱚᱴᱟ ᱫᱟᱜ ᱫᱚ ᱠᱤᱪᱷᱩ ᱮᱠᱷᱚᱱᱳ ᱵᱚᱱ ᱫᱚᱦᱚ ᱟᱠᱟᱫ ᱜᱮᱭᱟ, ᱛᱚᱵᱮ ᱞᱚᱴᱟ ᱫᱟᱜ ᱛᱤᱱ ᱫᱤᱱ ᱛᱟᱦᱮᱱᱟ ᱱᱚᱣᱟ ᱦᱚᱸ ᱰᱟᱣᱩᱴ᱾ ᱱᱮᱛᱟᱨ ᱦᱟᱭ ᱦᱮᱞᱳ ᱡᱩᱜᱽ ᱥᱮ, ᱦᱮᱡ ᱠᱟᱛᱮ ᱡᱚᱦᱟᱨ ᱜᱮ ᱢᱮᱛᱟ ᱫᱮᱭᱟᱭ, ᱵᱟᱥ ᱡᱚᱦᱟᱨ ᱦᱩᱭᱱᱟ, ᱦᱮᱸ ᱥᱮ? ᱡᱚᱛᱚ ᱦᱚᱲ ᱜᱮ ᱡᱚᱦᱟᱨ᱾ ᱡᱚᱛᱚ ᱜᱮ ᱡᱚᱦᱟᱨ ᱜᱮ, ᱦᱮᱸ᱾ ᱟᱫᱚ ᱚᱠᱚᱭ ᱠᱟᱱᱟᱭ ᱞᱟᱹᱴᱩ ᱠᱟᱹᱴᱤᱡ? ᱦᱳᱭ, ᱟᱫᱚ ᱚᱱᱟ ᱫᱚ ᱥᱟᱹᱜᱟᱹᱭ ᱫᱚ ᱵᱟᱹᱱᱩᱜᱼᱟ᱾ ᱥᱟᱹᱜᱟᱹᱭ᱾ ᱦᱮᱸ, ᱫᱟᱫᱟ ᱥᱮ ᱠᱩᱢᱟᱹᱝ ᱥᱮ ᱵᱚᱭᱦᱟ ᱥᱮ ᱡᱟᱦᱟᱱᱟᱜ ᱜᱮ ᱢᱤᱫᱴᱮᱱ ᱥᱟᱹᱜᱟᱹᱭ ᱢᱮᱱᱟᱜ ᱛᱟᱵᱚᱱ ᱥᱮ᱾ ᱟᱫᱚ ᱱᱚᱣᱟ ᱡᱤᱱᱤᱥ ᱯᱨᱟᱭ ᱴᱷᱮᱱ ᱜᱮ ᱱᱚᱣᱟ ᱪᱟᱵᱟᱜ ᱠᱟᱱᱟ᱾ ᱟᱹᱛᱩ ᱫᱤᱥᱚᱢ ᱨᱮᱦᱚᱸ ᱧᱮᱞᱚᱜ ᱠᱟᱱᱟ ᱡᱮ ᱢᱤᱫᱴᱮᱱ ᱯᱮᱲᱟ ᱦᱮᱡ ᱞᱮᱱᱠᱷᱟᱱ ᱞᱟᱦᱟ ᱫᱚ ᱪᱮᱫ, ᱢᱤᱫ ᱦᱚᱲ ᱯᱮᱲᱟ ᱦᱮᱡ ᱠᱟᱱᱟ, ᱢᱟᱱᱮ ᱡᱚᱛᱚ ᱦᱚᱲ ᱠᱚ ᱡᱚᱦᱟᱨᱮᱭᱟ, ᱜᱷᱚᱨ ᱜᱩᱥᱴᱤ ᱚᱲᱟᱜ ᱦᱚᱲ᱾ ᱟᱨ ᱧᱮᱧᱮᱞ ᱦᱚᱸᱠᱚ ᱪᱟᱞᱟᱜ ᱠᱟᱱ ᱛᱟᱦᱮᱱᱟ, ᱚᱠᱚᱭ ᱯᱮᱲᱟᱭ ᱦᱮᱡ ᱠᱟᱱᱟ, ᱚᱠᱚᱭ ᱦᱮᱡ ᱟᱠᱟᱱᱟ, ᱚᱠᱚᱭ ᱦᱮᱡ ᱠᱟᱱᱟ ᱟᱯᱮ ᱴᱷᱮᱱ ᱫᱚ᱾ ᱛᱚᱵᱮ ᱥᱮ ᱯᱮᱲᱟ ᱯᱮᱲᱟ ᱥᱚᱭᱮᱧ ᱠᱟᱱ ᱫᱚ, ᱡᱟᱦᱟᱸᱭ ᱱᱚᱣᱟ ᱞᱟᱥᱟᱲᱦᱮᱫ ᱛᱮᱦᱚᱸ ᱦᱤᱡᱩᱜ ᱠᱟᱱᱟ ᱡᱟᱦᱟᱸᱭ ᱫᱚ᱾ ᱟᱨ ᱠᱤᱝᱵᱟ ᱠᱩᱞᱤ ᱦᱚᱸᱭ ᱠᱩᱞᱤ ᱦᱚᱸᱭ ᱠᱩᱞᱤᱭᱮ ᱠᱟᱱᱟ᱾ ᱛᱟᱨᱯᱚᱨᱮ ᱧᱟᱢ ᱠᱮᱫᱮ ᱜᱮ, ᱚᱠᱚᱭ ᱦᱮᱡ ᱠᱟᱱ ᱛᱟᱯᱮᱭᱟ ᱱᱩᱭ᱾ ᱟᱨ ᱢᱤᱫᱴᱮᱱ ᱠᱟᱛᱷᱟ, ᱱᱚᱜᱼᱚᱭ ᱡᱟᱦᱟᱸᱢ ᱞᱟᱹᱭ ᱠᱮᱫᱟ ᱱᱮᱣᱛᱟ ᱵᱮᱣᱨᱟ ᱨᱮᱱᱟᱜ ᱠᱟᱛᱷᱟ, ᱟᱫᱚ ᱱᱚᱣᱟ ᱫᱚ ᱞᱟᱞᱦᱟ ᱦᱚᱸ ᱛᱟᱦᱮᱸ ᱠᱟᱱᱟ᱾ ᱞᱟᱞᱦᱟ ᱢᱟᱱᱮ ᱪᱮᱫ ᱞᱮᱠᱟ? ᱱᱤᱭᱟᱹ ᱵᱟᱨ ᱫᱚ ᱤᱧ ᱪᱟᱞᱟᱜᱼᱟ, ᱫᱟᱫᱟ ᱜᱮ ᱨᱳᱡᱽ ᱮ ᱪᱟᱞᱟᱜᱼᱟ, ᱥᱮ ᱩᱱᱤ ᱦᱚᱯᱚᱱ ᱵᱟ ᱜᱮ ᱪᱟᱞᱟᱜᱼᱟ, ᱤᱧ ᱱᱤᱭᱟᱹ ᱵᱟᱨ ᱫᱚᱧ ᱪᱟᱞᱟᱜᱼᱟ ᱱᱮᱣᱛᱟ᱾ ᱱᱚᱜᱼᱚᱭ ᱡᱟᱦᱟᱸᱢ ᱞᱟᱹᱭ ᱠᱮᱫᱟ, ᱱᱚᱣᱟ ᱢᱤᱫᱴᱟᱝ ᱚᱱᱠᱟ ᱛᱟᱦᱮᱸ ᱠᱟᱱᱟ ᱡᱮ ᱱᱤᱭᱟᱹ ᱵᱟᱨ ᱫᱚ ᱤᱧᱤᱧ ᱪᱟᱞᱟᱜᱼᱟ᱾ ᱟᱨ ᱵᱟᱲᱟᱭ ᱛᱚ ᱱᱮᱣᱛᱟ ᱥᱮᱱ ᱞᱮᱱᱠᱷᱟᱡ ᱫᱚ, ᱥᱮᱱ ᱞᱮᱱᱠᱷᱟᱡ ᱫᱚ ᱱᱚᱝᱠᱟ ᱚᱸᱰᱮ ᱫᱚ ᱡᱚᱢ ᱧᱟᱢᱚᱜᱼᱟ᱾ ᱡᱚᱛᱚ ᱤᱭᱟᱹ ᱧᱟᱢᱚᱜᱼᱟ, ᱵᱮᱯᱟᱨ ᱟᱞᱟᱫᱟ ᱜᱮ ᱟᱨᱠᱤ᱾ ᱡᱟᱦᱟᱸ ᱠᱷᱟᱹᱛᱤᱨ ᱟᱨ ᱪᱮᱫ᱾ ᱟᱨ ᱤᱛᱟᱹᱫ ᱨᱮᱱᱟᱜ ᱠᱟᱛᱷᱟᱢ ᱢᱮᱱ ᱠᱮᱫᱟ, ᱱᱚᱣᱟ ᱦᱚᱸ ᱢᱤᱫᱴᱟᱝ ᱵᱮᱥ, ᱤᱧᱟᱹᱜ ᱠᱟᱛᱷᱟ ᱜᱤᱧ ᱞᱟᱹᱭᱟ ᱱᱚᱰᱮ ᱫᱚ᱾ ᱡᱟᱦᱟᱸ ᱛᱤᱱᱟᱹᱜ ᱱᱚᱝᱠᱟ ᱵᱟᱦᱟ ᱥᱚᱦᱨᱟᱭ ᱡᱟᱦᱟᱸ ᱨᱮᱜᱮ ᱧᱟᱯᱟᱢ ᱦᱩᱭ ᱞᱮᱱᱠᱷᱟᱱ, ᱢᱤᱫᱴᱮᱱ ᱤᱨᱤᱞᱤᱧ ᱠᱩᱲᱤ ᱢᱮᱱᱟᱭᱟ, ᱦᱮᱱᱟᱭ ᱜᱮᱭᱟ ᱱᱤᱛ ᱦᱚᱸ᱾ ᱟᱫᱚ ᱚᱲᱟᱜ ᱨᱮ ᱢᱮᱛᱟ ᱠᱚᱣᱟ, ᱦᱟᱛᱚᱢ ᱦᱟᱱᱦᱟᱨᱤᱧ ᱨᱮᱱ ᱠᱟᱱᱟᱭ᱾ ᱟᱫᱚ ᱚᱲᱟᱜ ᱨᱮ, ᱢᱟᱢᱟ ᱚᱲᱟᱜ ᱨᱮ ᱚᱱᱠᱟ ᱞᱮ ᱧᱟᱯᱟᱢᱟ, ᱚᱱᱟ ᱤᱧᱟᱹᱜ ᱫᱚ ᱱᱟᱹᱭᱦᱟᱹᱨ, ᱟᱭᱟᱜ ᱫᱚ ᱢᱟᱢᱟ ᱚᱲᱟᱜ᱾ ᱟᱫᱚ ᱧᱟᱯᱟᱢ ᱞᱮᱱᱠᱷᱟᱡ ᱮ ᱞᱟᱹᱭᱟ, "ᱮ ᱢᱟᱢᱤ, ᱤᱧ ᱫᱚ ᱛᱮᱧᱟᱝᱟᱜ ᱛᱷᱟᱹᱨᱤ ᱨᱮᱜᱮ ᱤᱢᱟᱹᱧ ᱢᱮ᱾" ᱢᱟᱱᱮ ᱵᱟᱲᱟᱭᱟᱭ ᱦᱚᱭᱛᱳ ᱡᱮ, ᱢᱟᱱᱮ ᱩᱱᱤ ᱟᱥᱚᱜᱼᱟ ᱟᱨ ᱪᱮᱫ᱾ ᱩᱱᱤ ᱟᱥᱚᱜᱼᱟ᱾ ᱟᱫᱚ ᱤᱭᱟᱹ ᱫᱚ ᱵᱟᱹᱦᱩ ᱫᱚᱭ ᱢᱮᱱᱟ, ᱢᱤᱛᱟᱹᱧᱟᱭ, ᱩᱱᱤ ᱢᱟ ᱧᱩᱛᱩᱢ ᱧᱩᱢ ᱠᱟᱛᱮ ᱞᱟᱹᱭᱟᱭ, ᱱᱩᱭ ᱢᱟ ᱡᱟᱶᱟᱭᱟᱜ ᱤᱭᱟᱹ ᱨᱮᱜᱮ ᱟᱨᱠᱤ, ᱱᱩᱭᱟᱜ ᱨᱮᱜᱮ ᱡᱚᱢ ᱥᱟᱱᱟᱭᱮᱭᱟ᱾ ᱟᱨ ᱚᱠᱟ ᱥᱚᱢᱚᱭ ᱦᱚᱭᱛᱳ ᱵᱟᱦᱟ ᱥᱚᱦᱨᱟᱭ ᱨᱮ ᱦᱚᱭᱛᱳ ᱢᱟᱱᱟᱣ ᱦᱩᱭ ᱠᱟᱱᱟ, ᱛᱟᱹᱣ ᱨᱮᱦᱚᱸᱭ ᱢᱮᱱᱟ, "ᱚᱱᱟ ᱨᱮᱜᱮ ᱤᱢᱟᱹᱧ ᱢᱮ᱾" ᱛᱚ ᱦᱚᱸᱜᱼᱚᱭ ᱡᱮ ᱡᱟᱦᱟᱸᱢ ᱞᱟᱹᱭ ᱠᱮᱫᱟ ᱡᱮ ᱡᱚᱢ ᱨᱮ ᱧᱩ ᱨᱮᱦᱚᱸ ᱡᱮ ᱛᱤᱱᱟᱹᱜ ᱟᱯᱚᱱ, ᱱᱚᱣᱟ ᱫᱚ ᱥᱚᱛᱛᱤ ᱜᱮ ᱟᱵᱚᱣᱟᱜ ᱢᱤᱫᱴᱟᱝ ᱥᱟᱢᱟᱡᱤᱠ ᱢᱤᱫᱴᱟᱝ ᱥᱮᱨᱣᱟ, ᱦᱳᱭ, ᱵᱚᱱᱫᱷᱚᱱ ᱟᱨᱦᱚᱸ ᱡᱮ ᱛᱤᱱᱟᱹᱜ ᱥᱩᱫᱨᱤᱲ, ᱢᱟᱱᱮ ᱥᱚᱠᱛᱚ ᱛᱟᱞᱮᱭᱟ᱾ ᱥᱩᱨ ᱥᱩᱯᱩᱨ ᱵᱚᱱ ᱛᱤᱱᱟᱹᱜ ᱡᱳᱨᱟᱞᱳ ᱛᱚᱞ ᱛᱟᱵᱚᱱ, ᱱᱚᱣᱟ ᱫᱚ ᱚᱱᱟ ᱠᱚ ᱵᱟᱠᱷᱟᱡ ᱵᱟᱝ ᱵᱩᱡᱷᱟᱹᱜᱼᱟ᱾ ᱵᱟᱝ ᱵᱩᱡᱷᱟᱹᱜᱼᱟ᱾ ᱦᱟᱹᱴᱤᱧ ᱡᱟᱦᱟᱸ ᱠᱚ ᱡᱤᱱᱤᱥ ᱠᱚ ᱢᱮᱱᱟ, ᱱᱚᱣᱟ ᱫᱚ ᱦᱩᱭᱩᱜ ᱠᱟᱱᱟ ᱦᱟᱹᱴᱤᱧ, ᱮᱢ ᱦᱟᱹᱴᱤᱧ, ᱵᱟᱠᱷᱟᱡ ᱥᱟᱨᱮᱡ ᱤᱛᱟᱹ ᱡᱚᱢ ᱮᱫᱟᱢ, ᱤᱛᱟᱹᱫ ᱟᱹᱧ ᱢᱮ᱾ ᱦᱮᱸ, ᱦᱮᱸ᱾ ᱱᱚᱜᱼᱚᱭ ᱡᱮ ᱤᱛᱟᱹᱫ ᱟᱹᱧ ᱢᱮ, ᱫᱟᱹᱵᱤ ᱦᱚᱸ, ᱦᱮᱸ, ᱥᱮ ᱥᱚᱠ ᱦᱚᱸ, ᱥᱚᱠ ᱦᱚᱸ᱾ ᱵᱚᱭᱚᱥᱠᱚ ᱦᱚᱲ ᱫᱚ ᱟᱨ ᱪᱮᱫ᱾ ᱦᱳᱭ, ᱮ ᱜᱚᱲᱚᱢ, ᱤᱛᱟᱹᱫ ᱟᱹᱧ ᱢᱮ, ᱟᱞᱚᱢ ᱪᱟᱵᱟᱭᱟ, ᱟᱞᱚᱢ ᱡᱚᱢ ᱪᱟᱵᱟᱭᱟ᱾ ᱚᱱᱟ ᱫᱚᱠᱚ ᱞᱟᱹᱭᱮᱫ ᱛᱟᱦᱮᱱᱟ᱾ ᱛᱚ, ᱱᱚᱜᱼᱚ ᱱᱚᱝᱠᱟ ᱢᱤᱫᱴᱟᱝ ᱛᱟᱦᱮᱸ ᱠᱟᱱᱟ᱾ ᱟᱨ ᱞᱚᱴᱟ ᱫᱟᱜ ᱨᱮᱱᱟᱜ ᱠᱟᱛᱷᱟ ᱡᱟᱦᱟᱸᱢ ᱞᱟᱹᱭ ᱠᱮᱫᱟ, ᱤᱧᱟᱹᱜ ᱤᱭᱟᱹ ᱛᱮᱫᱚ ᱱᱚᱝᱠᱟ, ᱡᱮ ᱞᱚᱴᱟ ᱫᱟᱜ ᱮᱢ ᱠᱟᱛᱮ ᱚᱸᱰᱮ ᱠᱷᱚᱱ ᱜᱮ ᱟᱵᱚᱣᱟᱜ ᱡᱟᱦᱟᱸᱭ ᱟᱱ ᱩᱴᱷᱟᱹ ᱯᱮᱲᱟ ᱥᱮ ᱵᱟᱝ ᱩᱯᱨᱩᱢ ᱡᱟᱦᱟᱸᱭ ᱦᱮᱡ ᱞᱮᱱᱠᱷᱟᱱ, ᱡᱟᱦᱟᱸᱭ ᱯᱮᱲᱟᱭ ᱦᱤᱡᱩᱜ ᱠᱟᱱᱟ, ᱩᱱᱤ ᱫᱚ ᱛᱚ ᱵᱟᱲᱟᱭ ᱠᱟᱛᱮ ᱜᱮ ᱦᱤᱡᱩᱜ ᱠᱟᱱᱟ, ᱱᱚᱣᱟ ᱫᱚ ᱦᱟᱛᱚᱢ ᱚᱲᱟᱜ ᱥᱮ ᱠᱩᱢᱟᱹᱝ ᱚᱲᱟᱜ ᱥᱮ ᱢᱟᱱᱮ ᱪᱮᱫ ᱞᱮᱠᱟ, ᱢᱟᱢᱟ ᱚᱲᱟᱜ ᱥᱮ ᱟᱞᱮ ᱟᱛᱳ ᱵᱟᱠᱷᱳᱞ ᱥᱟᱹᱜᱟᱹᱭ ᱛᱮ ᱪᱮᱫ ᱞᱮᱠᱟ, ᱩᱱᱤ ᱫᱚᱭ ᱵᱟᱲᱟᱭ ᱜᱮᱭᱟ᱾ ᱮᱵᱟᱨ ᱱᱚᱰᱮ ᱚᱲᱟᱜ ᱨᱮ ᱡᱟᱦᱟᱸᱭ ᱴᱷᱮᱡ ᱮ ᱦᱮᱡ ᱟᱠᱟᱱᱟ, ᱩᱱᱤ ᱡᱩᱫᱤ ᱵᱟᱭ ᱵᱟᱲᱟᱭᱟ, ᱛᱟᱦᱚᱞᱮ ᱠᱷᱟᱱ ᱚᱸᱰᱮ ᱧᱮᱞᱚᱜᱚᱜᱼᱟ ᱟᱡ ᱛᱮᱜᱮ ᱞᱟᱹᱭ ᱩᱰᱩᱝ ᱮᱱ ᱜᱮ᱾ ᱟᱫᱚ ᱡᱚᱦᱟᱨ ᱦᱚᱸ ᱚᱸᱰᱮ ᱠᱷᱚᱱ ᱜᱮ ᱦᱩᱭᱱᱟ᱾ ᱟᱨ ᱥᱟᱹᱜᱟᱹᱭ ᱨᱮᱱᱟᱜ ᱡᱟᱦᱟᱸ ᱤᱭᱟᱹ, ᱱᱚᱣᱟ ᱫᱚ ᱚᱸᱰᱮ ᱠᱷᱚᱱ ᱜᱮ ᱟᱵᱚᱣᱟᱜ ᱟᱫᱚ ᱥᱟᱹᱜᱟᱹᱭ ᱚᱱᱠᱟ ᱠᱟᱛᱮ ᱟᱫᱚ ᱯᱮᱲᱟᱭ᱾ ᱟᱨᱦᱚᱸ ᱢᱤᱫᱴᱟᱝ ᱛᱟᱦᱮᱸ ᱠᱟᱱᱟ ᱟᱵᱚᱣᱟᱜ ᱵᱚᱱᱫᱷᱚᱱ ᱡᱟᱦᱟᱸ, ᱱᱚᱣᱟ ᱫᱚ ᱱᱤᱛᱚᱜ ᱫᱚ ᱟᱞᱜᱟ ᱩᱛᱟᱹᱨ ᱮᱱᱟ᱾ ᱟᱞᱮ ᱟᱛᱳ ᱨᱮᱱ ᱦᱟᱹᱱᱤ ᱠᱚ ᱤᱫᱤ ᱟᱠᱟᱫᱮᱭᱟ ᱚᱸᱰᱮ, ᱡᱟᱦᱟᱸᱭ ᱜᱮ᱾ ᱟᱫᱚ ᱩᱱᱠᱩ ᱦᱚᱸ ᱯᱮᱲᱟ ᱜᱮ, ᱟᱫᱚ ᱡᱚᱛᱚ ᱜᱮ ᱯᱮᱲᱟ᱾ ᱢᱤᱫ ᱯᱮᱲᱟ ᱛᱮ ᱥᱟᱭ ᱯᱮᱲᱟ᱾ ᱚᱱᱟ ᱫᱚ ᱟᱯᱮ ᱚᱱᱛᱮ ᱫᱚ ᱢᱮᱱᱟᱜᱼᱟ ᱥᱮ ᱵᱟᱝ? ᱟᱞᱮ ᱱᱚᱛᱮ ᱫᱚ ᱢᱮᱱᱟᱜᱼᱟ᱾ ᱟᱞᱮ ᱱᱤᱛᱚᱜ ᱫᱚ ᱚᱱᱠᱟ ᱤᱭᱟᱹ ᱤᱫᱤᱜ ᱠᱟᱱᱟ, ᱢᱟᱹᱦᱛᱟᱹ ᱤᱫᱤ ᱞᱮᱠᱟ, ᱢᱟᱹᱦᱛᱟᱹ, ᱚᱱᱠᱟ ᱫᱚ ᱚᱱᱟ ᱵᱟᱝ ᱦᱤᱡᱩᱜ ᱠᱟᱱᱟ᱾ ᱵᱟᱠᱷᱟᱡ ᱫᱚ ᱛᱤᱥ ᱱᱚᱣᱟ ᱨᱮᱱᱟᱜ ᱯᱨᱚᱢᱟᱱᱮᱢ ᱧᱟᱢᱟ, ᱱᱚᱜᱼᱚᱭ ᱫᱟᱸᱥᱟᱭ ᱥᱩᱨᱩᱜ ᱠᱟᱱᱟ ᱛᱚ᱾ ᱦᱮᱸ᱾ ᱟᱫᱚ ᱢᱚᱱᱮ ᱠᱟᱜ ᱢᱮ, ᱱᱩᱠᱩ ᱫᱮᱵᱽᱫᱟᱥ ᱛᱟᱠᱚ ᱴᱷᱮᱱ ᱮᱱᱮᱡ ᱵᱚᱱ ᱥᱮᱱᱚᱜ ᱠᱟᱱᱟ᱾ ᱟᱫᱚ ᱱᱩᱭ ᱫᱚ ᱤᱧᱤᱧ ᱩᱨᱩᱢᱮᱭᱟ᱾ ᱦᱮᱸ᱾ ᱮᱴᱟᱜ ᱦᱚᱲ ᱫᱚ ᱵᱟᱠᱚ ᱩᱨᱩᱢᱮᱭᱟ᱾ ᱦᱮᱸ᱾ ᱟᱫᱚ ᱛᱟᱦᱞᱮ ᱩᱨᱩᱢ ᱠᱷᱟᱱ, ᱛᱚ ᱚᱠᱟ ᱨᱮᱵᱚᱱ ᱪᱟᱞᱟᱜᱼᱟ? ᱪᱚ, ᱱᱚᱰᱮ ᱵᱚᱱ ᱪᱟᱞᱟᱜᱼᱟ᱾ ᱟᱫᱚ ᱠᱟᱹᱴᱤᱡ ᱜᱤᱫᱽᱨᱟᱹ ᱡᱚᱠᱷᱚᱱ ᱠᱚ ᱪᱟᱞᱟᱜᱼᱟ, ᱦᱮᱸ᱾ ᱟᱵᱚ ᱫᱚ, "ᱳᱭ, ᱟᱹᱰᱤ ᱥᱟᱺᱜᱤᱧ ᱜᱮᱫᱚ, ᱟᱞᱚᱢ ᱪᱟᱞᱟᱜᱼᱟ", ᱢᱮᱱᱟ ᱵᱚᱱ ᱥᱮ᱾ ᱦᱳᱭ᱾ ᱩᱱ ᱥᱚᱢᱚᱭ ᱠᱚ ᱢᱮᱱᱟ, ᱤᱧ ᱦᱚᱭᱛᱳᱧ ᱢᱮᱛᱟ ᱠᱚᱣᱟ, "ᱪᱚ ᱥᱮ ᱚᱸᱰᱮ ᱦᱟᱸᱜ ᱫᱮᱵᱽᱫᱟᱥ ᱢᱮᱱᱟᱭ ᱛᱟᱵᱚᱱᱟ᱾" ᱦᱳᱭ, ᱦᱳᱭ᱾ ᱠᱟᱹᱴᱤᱡ ᱜᱤᱫᱽᱨᱟᱹ ᱡᱟᱦᱟᱸ ᱛᱤᱱᱟᱹᱜ ᱠᱚ ᱪᱟᱞᱟᱜᱼᱟ, ᱡᱚᱛᱚ ᱟᱫᱚ ᱱᱩᱠᱩ ᱴᱷᱮᱱ ᱠᱚ ᱵᱚᱞᱚᱜᱼᱟ᱾ ᱦᱳᱭ᱾ ᱟᱨ ᱱᱩᱠᱩ ᱫᱚ ᱥᱮᱫᱟᱭ ᱢᱟ ᱫᱟᱠᱟ ᱨᱮᱱᱟᱜ ᱩᱱᱟᱹᱜ ᱤᱭᱟᱹ ᱵᱟᱝ ᱛᱟᱦᱮᱸ ᱠᱟᱱᱟ, ᱯᱨᱚᱪᱚᱞᱚᱱ, ᱢᱟᱱᱮ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱛᱚ ᱫᱟᱜ ᱛᱮᱫ ᱮ ᱮᱢᱟᱭ ᱨᱮᱦᱚᱸ ᱱᱟᱥᱮᱱᱟᱜ ᱫᱟᱠᱟ ᱫᱚ ᱢᱮᱥᱟᱣ ᱛᱟᱭᱟ, ᱢᱟᱱᱮ ᱫᱟᱜ ᱢᱟᱹᱰᱤ ᱟᱨ ᱪᱮᱫ᱾ ᱫᱟᱜ ᱢᱟᱹᱰᱤ᱾ ᱡᱮ ᱱᱩᱠᱩ ᱠᱟᱹᱴᱤᱡ ᱠᱟᱹᱴᱤᱡ ᱜᱤᱫᱽᱨᱟᱹ ᱫᱟᱸᱥᱟᱭ ᱮᱱᱮᱡ ᱨᱟᱹᱥᱠᱟᱹ ᱛᱮᱠᱚ ᱦᱮᱡ ᱠᱟᱱᱟ, ᱛᱚ ᱦᱚᱸᱜᱼᱚᱭ ᱡᱮ ᱢᱤᱫᱴᱟᱝ ᱥᱟᱹᱜᱟᱹᱭ, ᱢᱟᱱᱮ ᱟᱛᱳ ᱦᱚᱲᱟᱜ ᱥᱟᱞᱟᱜ ᱫᱚ ᱱᱩᱭᱟᱜ ᱩᱱᱟᱹᱜ ᱥᱟᱹᱜᱟᱹᱭ ᱵᱟᱹᱱᱩᱜ ᱛᱟᱭᱟ᱾ ᱵᱟᱹᱱᱩᱜᱼᱟ᱾ ᱢᱮᱱᱠᱷᱟᱱ ᱚᱱᱟ ᱢᱤᱫᱴᱮᱱ ᱡᱮ ᱥᱳᱥᱟᱭᱴᱤ ᱨᱮ ᱱᱩᱱ ᱢᱟᱨᱟᱝ ᱢᱤᱫᱴᱮᱱ ᱫᱟᱢᱤ ᱥᱚᱢᱯᱚᱨᱠᱚ, ᱡᱮ ᱤᱧ ᱳᱵᱷᱟᱨ ᱠᱚᱱᱯᱷᱤᱰᱮᱱᱥ ᱡᱮ ᱩᱱᱤ ᱴᱷᱮᱱ ᱥᱮᱱ ᱞᱮᱱᱠᱷᱟᱱ ᱱᱩᱠᱩ ᱜᱤᱫᱽᱨᱟᱹ ᱚᱱᱛᱚᱛᱚ ᱫᱟᱜ ᱛᱮᱫ ᱦᱤᱞᱳᱜ ᱠᱚ ᱧᱟᱢᱟ, ᱢᱟᱱᱮ ᱥᱟᱺᱜᱤᱧ ᱦᱚᱨ ᱥᱮ᱾ ᱛᱚ ᱫᱟᱸᱥᱟᱭ ᱮᱱᱮᱡ ᱠᱚᱨᱮ ᱦᱟᱸᱜ ᱢᱮᱱᱟᱜ ᱜᱮᱭᱟ ᱱᱮᱛᱟᱨ ᱦᱚᱸ᱾ ᱵᱟ, ᱚᱱᱟᱜᱮᱧ ᱞᱟᱹᱭᱮᱫᱼᱟ, ᱦᱮᱸ, ᱢᱮᱱᱫᱟᱹᱧ ᱵᱟᱠᱷᱟᱡ ᱪᱮᱫ ᱞᱮᱠᱟ ᱛᱚᱯᱚᱞ ᱛᱟᱵᱚᱱ ᱤᱭᱟᱹᱨᱮ, ᱡᱮ ᱤᱧ ᱥᱩᱢᱩᱝ ᱨᱮᱱ ᱫᱚ ᱵᱟᱝ, ᱢᱮᱱᱫᱟᱭ ᱢᱤᱫ ᱯᱮᱲᱟ ᱛᱮ ᱥᱟᱭ ᱯᱮᱲᱟ᱾ ᱦᱮᱸ, ᱚᱠᱚᱭ ᱫᱚ ᱚᱠᱚᱭ ᱨᱮᱱ ᱯᱮᱲᱟ, ᱟᱨ ᱚᱱᱟ ᱠᱷᱟᱹᱛᱤᱨ ᱛᱮ ᱟᱨᱦᱚᱸ ᱡᱚᱛᱚ ᱮᱠᱤ ᱨᱚᱠᱚᱢ ᱥᱟᱹᱜᱟᱹᱭ ᱮᱠᱤ ᱨᱚᱠᱚᱢ ᱥᱟᱹᱜᱟᱹᱭ ᱦᱩᱭᱱᱟ᱾ ᱟᱫᱚ ᱚᱱᱟ ᱠᱟᱛᱷᱟᱧ ᱞᱟᱹᱭᱮᱫᱼᱟ᱾ ᱛᱚ ᱚᱱᱟ ᱠᱚᱫᱚ ᱱᱤᱛᱚᱜ ᱫᱚ ᱢᱟᱱᱮ ᱨᱟᱹᱯᱩᱫ ᱤᱫᱤᱜ ᱠᱟᱱᱟ, ᱟᱫ ᱤᱫᱤᱜ ᱠᱟᱱᱟ, ᱵᱟᱵᱚ ᱫᱚᱦᱚ ᱫᱟᱲᱮᱭᱟᱜ ᱠᱟᱱᱟ᱾ ᱟᱨ ᱱᱚᱜᱼᱚᱭ ᱡᱮ ᱡᱮᱱᱟᱨᱮᱥᱚᱱ ᱪᱮᱧᱡᱚᱜ ᱠᱟᱱᱟ᱾ ᱪᱮᱧᱡᱚᱜ ᱠᱟᱱᱟ, ᱚᱱᱟ ᱥᱟᱶ ᱥᱟᱶᱛᱮ ᱟᱨ ᱥᱚᱢᱚᱭ ᱵᱚᱱᱚᱫᱚᱞ ᱚᱠᱛᱚ ᱨᱮ ᱡᱚᱛᱚ ᱠᱤᱪᱷᱩ ᱜᱮ ᱵᱚᱫᱚᱞ ᱤᱫᱤᱜ ᱠᱟᱱᱟ᱾ ᱢᱮᱱᱠᱷᱟᱱ ᱟᱹᱨᱩ ᱯᱷᱮᱨᱟᱣ ᱡᱟᱦᱟᱸ ᱠᱚ ᱢᱮᱱᱟ, ᱤᱧ ᱫᱩᱧ ᱞᱟᱹᱭᱟ ᱵᱮᱥᱟᱜ ᱫᱚ ᱚᱵᱚᱥᱥᱳᱭᱮᱢ ᱦᱟᱛᱟᱣᱟ, ᱫᱚᱦᱚ ᱠᱟᱜ ᱫᱚᱨᱠᱟᱨ᱾ ᱫᱚᱦᱚ ᱠᱟᱜ ᱫᱚᱨᱠᱟᱨ᱾ ᱠᱟᱨᱚᱱ ᱛᱤᱦᱤᱧ ᱡᱟᱦᱟᱸ ᱧᱮᱞᱚᱜᱚᱜ ᱠᱟᱱᱟ, ᱟᱵᱚ ᱟᱭᱢᱟ ᱟᱭᱢᱟ ᱴᱷᱮᱱ ᱜᱮ ᱟᱵᱚ ᱫᱚ ᱚᱠᱟᱴᱟᱜ ᱡᱮᱵᱚᱱ ᱵᱚᱫᱚᱞ ᱮᱫᱟ, ᱢᱟᱱᱮ ᱵᱟᱝ ᱫᱚᱵᱚᱱ ᱟᱹᱨᱩ ᱯᱷᱮᱨᱟᱣᱮᱫ, ᱵᱟᱝ ᱫᱚᱵᱚᱱ ᱟᱫ ᱤᱫᱤᱭᱮᱫ, ᱱᱚᱜᱼᱚ ᱱᱚᱣᱟ ᱜᱮ ᱢᱤᱫᱴᱮᱡ ᱢᱟᱨᱟᱝ ᱢᱤᱫᱴᱮᱡ ᱠᱩᱠᱞᱤ ᱛᱮᱭᱟᱨ ᱟᱠᱟᱱᱟ ᱟᱵᱚ ᱥᱟᱶᱛᱟ ᱪᱮᱛᱟᱱ ᱨᱮ ᱱᱤᱛᱚᱜ᱾ ᱛᱚᱵᱮ ᱤᱧ ᱡᱟᱦᱟᱸ ᱛᱤᱱᱟᱹᱜ ᱤᱧ ᱩᱭᱦᱟᱹᱨᱟ, ᱟᱢ ᱡᱟᱦᱟᱸᱢ ᱢᱮᱱ ᱠᱮᱫᱟ, ᱚᱱᱟ ᱥᱟᱶ ᱤᱧ ᱫᱚ ᱥᱚᱦᱚᱢᱚᱛ ᱜᱮ ᱢᱤᱱᱟᱹᱧᱟ, ᱡᱮ ᱟᱵᱚᱣᱟᱜ ᱡᱟᱦᱟᱸ ᱱᱟᱯᱟᱭ ᱡᱤᱱᱤᱥ ᱡᱟᱦᱟᱸ ᱠᱚ, ᱦᱮᱸ ᱥᱮ, ᱡᱮᱢᱚᱱ ᱞᱚᱴᱟ ᱫᱟᱜ, ᱢᱤᱫᱴᱮᱡ ᱫᱚ ᱠᱷᱩᱵ ᱥᱤᱢᱯᱮᱞ ᱡᱤᱱᱤᱥ ᱞᱚᱴᱟ ᱫᱟᱜ, ᱱᱚᱣᱟ ᱫᱚ ᱡᱟᱦᱟᱸ ᱛᱤᱱᱟᱹᱜ ᱵᱚᱱ ᱢᱚᱰᱟᱨᱱ ᱦᱚᱪᱚ, ᱢᱚᱰᱟᱨᱱ ᱠᱟᱛᱮ ᱨᱮᱦᱚᱸ ᱞᱚᱴᱟ ᱫᱟᱜ ᱨᱮᱱᱟᱜ ᱡᱟᱦᱟᱸ ᱢᱟᱦᱤᱛᱛᱚ, ᱤᱧ ᱟᱭᱢᱟ ᱦᱚᱲᱤᱧ ᱠᱩᱞᱤ ᱟᱠᱟᱫ ᱠᱚᱣᱟ, ᱟᱭᱢᱟ ᱦᱚᱲᱤᱧ ᱧᱮᱞ ᱟᱠᱟᱫ ᱠᱚᱣᱟ, ᱤᱧᱟᱹᱜ ᱟᱭᱢᱟ ᱥᱴᱳᱨᱤ ᱢᱮᱱᱟᱜᱼᱟ᱾ ᱢᱟᱱᱮ ᱦᱟᱭ ᱯᱷᱟᱭ ᱥᱳᱥᱟᱭᱴᱤ ᱠᱷᱚᱱ ᱠᱚ ᱦᱮᱡ ᱠᱟᱱᱟ, ᱦᱮᱡ ᱠᱟᱛᱮ ᱦᱚᱭᱛᱳ ᱞᱚᱴᱟ ᱫᱟᱜ ᱮ ᱥᱩᱨ ᱟᱫᱮᱭᱟ, ᱟᱫᱚ ᱞᱮᱸᱜᱟ ᱛᱤ ᱛᱮᱜᱮᱭ ᱪᱚᱰᱚᱨ ᱠᱮᱫᱟ᱾ ᱞᱚᱴᱟ ᱫᱟᱜ ᱪᱮᱫᱟᱜ ᱮ ᱥᱩᱨᱟ, ᱞᱚᱴᱟ ᱫᱟᱜ ᱪᱮᱫᱟᱜ ᱮ ᱪᱚᱰᱚᱨᱟ, ᱵᱟᱭ ᱪᱚᱰᱚᱨ ᱞᱮᱠᱷᱟᱱ ᱪᱮᱫ ᱦᱩᱭᱩᱜᱼᱟ, ᱱᱚᱣᱟ ᱠᱚ ᱟᱭᱢᱟ ᱡᱟᱦᱟᱸ ᱱᱚᱣᱟ ᱨᱮᱱᱟᱜ ᱵᱷᱤᱛᱨᱤ ᱵᱷᱤᱛᱨᱤ ᱡᱟᱦᱟᱸ ᱜᱟᱵᱮ, ᱱᱚᱣᱟ ᱜᱟᱵᱮ ᱫᱚ ᱵᱟᱠᱚ ᱵᱟᱲᱟᱭᱟ᱾ ᱢᱟᱱᱮ ᱛᱮᱛᱮᱫ ᱛᱮᱫ ᱡᱟᱦᱟᱸ ᱠᱚ ᱛᱮᱛᱮᱫ ᱛᱮᱫ, ᱵᱷᱮᱫ ᱠᱟᱛᱷᱟ ᱵᱟᱠᱚ ᱵᱟᱲᱟᱭᱟ᱾ ᱪᱮᱛᱟᱱ ᱮᱢᱱᱤ ᱧᱮᱞ ᱠᱟᱫᱟ, ᱞᱚᱴᱟ ᱫᱟᱜ ᱢᱟᱭ ᱤᱭᱟᱹ ᱠᱮᱫᱟᱭ, ᱟᱡ ᱦᱚᱸ ᱱᱟᱥᱮᱱᱟᱜ ᱛᱟᱹᱲᱠᱩᱡ ᱧᱚᱜ ᱠᱮᱫᱟᱭ᱾ ᱛᱟᱹᱲᱠᱩᱡ ᱠᱮᱫᱟ, ᱵᱟᱠᱷᱟᱱ ᱪᱷᱤᱴᱠᱟᱹᱣ ᱞᱮᱠᱟᱭ ᱪᱷᱤᱴᱠᱟᱹᱣ ᱠᱟᱫᱟ, ᱵᱟᱝ᱾ ᱵᱟᱥ, ᱟᱫᱷᱟᱱ ᱠᱚ, ᱦᱮᱸ, ᱪᱷᱤᱴᱠᱟᱹᱣ ᱧᱮᱞ ᱠᱟᱜ ᱠᱚᱣᱟ᱾ ᱦᱮᱸ᱾ ᱛᱤ ᱛᱮᱜᱮ᱾ ᱠᱤᱱᱛᱩ ᱱᱚᱣᱟ ᱨᱮᱱᱟᱜ ᱪᱷᱤᱴᱠᱟᱹᱣ ᱫᱚ ᱵᱟᱝ ᱠᱟᱱᱟ᱾ ᱵᱟᱝ ᱠᱟᱱᱟ᱾ ᱱᱚᱣᱟ ᱟᱨᱚ ᱞᱚᱴᱟ ᱫᱟᱜ ᱫᱚ ᱢᱮᱱᱞᱤ ᱧᱮᱞ ᱢᱮ, ᱡᱟᱦᱟᱸ ᱛᱤᱱᱟᱹᱜ ᱜᱮ ᱨᱮᱸᱜᱮᱡ ᱵᱚᱱ ᱛᱟᱦᱮᱸ ᱠᱟᱱ, ᱟᱨ ᱟᱹᱰᱤ ᱯᱤᱲᱦᱤ ᱠᱷᱚᱱ ᱜᱮ ᱵᱤᱦᱟᱹ ᱵᱟᱯᱞᱟ ᱨᱮ ᱡᱟᱦᱟᱱᱟᱜ ᱫᱚ ᱮᱢᱟᱭ ᱵᱟᱭ ᱮᱢᱟᱭ, ᱞᱚᱴᱟ ᱛᱷᱟᱹᱨᱤ ᱫᱚ ᱮᱢᱟᱭᱟ᱾ ᱞᱚᱴᱟ ᱛᱷᱟᱹᱨᱤ ᱡᱟᱦᱟᱸ ᱛᱤᱱᱟᱹᱜ ᱢᱤᱫᱴᱮᱡ ᱡᱟᱢ ᱵᱟᱹᱴᱤ, ᱟᱞᱮ ᱫᱚ, ᱟᱞᱮᱭᱟᱜ ᱥᱮᱫ ᱛᱮᱫᱚ ᱞᱚᱴᱟ ᱛᱷᱟᱹᱨᱤ, ᱡᱟᱢ ᱵᱟᱹᱴᱤ, ᱛᱷᱟᱹᱨᱤ, ᱡᱟᱢ ᱵᱟᱹᱴᱤ, ᱢᱤᱫᱴᱮᱡ ᱵᱟᱹᱴᱤ ᱦᱚᱯᱚᱱ ᱟᱨ ᱢᱤᱫᱴᱮᱡ ᱜᱤᱞᱟᱹᱥ᱾ ᱚᱱᱟ ᱫᱚ ᱟᱨᱚ ᱛᱟᱭᱚᱢ ᱥᱮᱫ, ᱚᱱᱟ ᱫᱚ ᱦᱳᱭ, ᱢᱚᱬᱮ ᱚᱱᱛᱮ ᱢᱟ ᱦᱮᱸ, ᱵᱟᱝ ᱨᱮᱦᱚᱸ ᱠᱤᱱᱛᱩ ᱞᱚᱴᱟ ᱫᱚ ᱢᱟᱥᱴ᱾ ᱞᱚᱴᱟ ᱫᱚ ᱮᱠᱫᱚᱢ᱾ ᱟᱵᱚ ᱫᱚ ᱧᱮᱞ ᱢᱮ, ᱯᱮᱲᱟ ᱦᱤᱡᱩᱜ ᱨᱮ, ᱜᱩᱡᱩᱜ ᱨᱮ, ᱮᱠᱫᱚᱢ, ᱚᱱᱟ ᱜᱮᱛᱚᱧ ᱞᱟᱹᱭᱫᱟ, ᱞᱚᱴᱟ ᱡᱟᱢ ᱵᱟᱹᱴᱤ ᱪᱷᱟᱲᱟ, ᱞᱚᱴᱟ ᱪᱷᱟᱲᱟ ᱟᱵᱚᱣᱟᱜ ᱱᱩᱱ ᱢᱟᱨᱟᱝ ᱢᱤᱫᱴᱮᱱ ᱥᱟᱝᱥᱠᱨᱤᱛᱤᱠ ᱡᱟᱦᱟᱸ, ᱚᱱᱟ ᱛᱤᱧ ᱟᱫᱚᱜ ᱠᱟᱱᱟ᱾ ᱵᱚᱦᱩ ᱦᱚᱲ ᱵᱩᱫᱽᱫᱷᱤᱡᱤᱵᱤ ᱠᱚ, ᱚᱱᱚᱞᱤᱭᱟᱹ ᱠᱚᱧ ᱠᱩᱞᱤ ᱵᱟᱲᱟ ᱠᱚᱜᱮᱭᱟ, ᱥᱮ ᱟᱭᱢᱟ ᱡᱟᱦᱟᱸᱭ ᱢᱟᱱᱚᱛᱟᱱ ᱠᱚ, ᱡᱮ ᱟᱪᱪᱷᱟ, ᱢᱚᱱᱮ ᱠᱟᱜ ᱢᱮ ᱯᱮᱲᱟ ᱚᱲᱟᱜ ᱮᱢ ᱥᱮᱱ ᱠᱟᱱᱟ, ᱯᱮᱲᱟ ᱚᱲᱟᱜ ᱞᱚᱴᱟ ᱫᱟᱜ ᱠᱚ ᱮᱢᱟᱜ ᱢᱮᱭᱟ, ᱡᱟᱦᱟᱸ ᱞᱮᱠᱟ ᱜᱮ ᱥᱟᱹᱜᱟᱹᱭ, ᱚᱱᱟ ᱫᱚᱢ ᱠᱚᱨᱟᱣ ᱠᱮᱫᱟ, ᱡᱚᱦᱟᱨ ᱵᱮᱦᱟᱨ ᱫᱚ ᱦᱚᱭᱛᱳ ᱠᱟᱹᱴᱤᱡ ᱠᱷᱟᱱ ᱡᱚᱦᱟᱨ ᱟᱫᱮᱭᱟᱢ, ᱞᱟᱹᱴᱩ ᱠᱷᱟᱱ ᱠᱚ ᱡᱚᱦᱟᱨᱟᱜ ᱢᱮᱭᱟ, ᱚᱱᱟ ᱫᱚ ᱴᱷᱤᱠ ᱜᱮᱭᱟ ᱮᱸᱰᱮ ᱦᱟᱹᱵᱤᱡ᱾ ᱠᱤᱱᱛᱩ ᱞᱚᱴᱟ ᱫᱟᱜ ᱡᱮ ᱮᱢᱟᱢᱟ, ᱞᱚᱴᱟ ᱫᱟᱜ ᱡᱮᱢ ᱪᱚᱰᱚᱨᱟ, ᱪᱮᱫᱟᱜ ᱮᱢ ᱪᱚᱰᱚᱨᱟ? ᱛᱚ ᱟᱹᱰᱤ ᱦᱚᱲ ᱜᱮ, ᱢᱟᱱᱮ, ᱥᱟᱫᱷᱟᱨᱚᱱ ᱤᱭᱟᱝ ᱡᱮᱱᱟᱨᱮᱥᱚᱱ ᱢᱟ ᱵᱟᱝ ᱜᱮ, ᱢᱟᱱᱮ ᱮᱡᱮᱰ ᱠᱚᱦᱚᱸ ᱱᱚᱣᱟ ᱨᱮᱱᱟᱜ ᱢᱟᱦᱤᱛᱛᱚ ᱵᱟᱠᱚ ᱵᱟᱲᱟᱭᱟ᱾ ᱫᱚᱥᱟᱨ ᱫᱚ ᱦᱩᱭᱩᱜ ᱠᱟᱱᱟ, ᱞᱚᱴᱟ ᱫᱟᱜ ᱡᱚᱠᱷᱚᱱᱮ ᱮᱢᱟᱢᱟ, ᱦᱚᱲ ᱠᱚ ᱢᱮᱱᱟ, ᱞᱟᱹᱭᱮᱫ ᱛᱟᱦᱮᱸᱫ ᱠᱚ ᱦᱟᱲᱟᱢ ᱦᱚᱲ ᱠᱚ, ᱢᱟᱱᱮ ᱦᱚᱭᱛᱳ ᱵᱟᱵᱟ ᱥᱟᱶ ᱠᱤᱝᱵᱟ ᱜᱚᱲᱚᱢ ᱦᱟᱲᱟᱢ ᱥᱟᱶ ᱥᱮᱱ ᱠᱟᱱᱟ, "ᱮ ᱵᱟᱹᱵᱩ, ᱞᱚᱴᱟ ᱫᱟᱜ ᱫᱚ ᱠᱷᱚᱨᱚᱪ ᱠᱟᱜ ᱢᱮᱭᱟ", ᱢᱮᱛᱟᱢᱟᱭ᱾ ᱮᱠᱫᱚᱢ᱾ ᱟᱨ ᱛᱟᱦᱮᱸ ᱠᱟᱱᱟ, ᱚᱱᱠᱟ ᱜᱮ ᱠᱟᱛᱷᱟ ᱛᱟᱦᱮᱸ ᱠᱟᱱᱟ᱾ ᱪᱮᱫᱟᱜ ᱠᱷᱚᱨᱚᱪ ᱠᱟᱜᱼᱟᱭ, ᱱᱚᱣᱟ ᱫᱚ ᱩᱱᱤ ᱜᱤᱫᱽᱨᱟᱹ ᱦᱚᱸ ᱵᱟᱭ ᱠᱩᱞᱤ ᱞᱮᱫᱮᱭᱟ, ᱜᱚᱲᱚᱢ ᱦᱟᱲᱟᱢ ᱦᱚᱸ ᱥᱮ ᱟᱡ ᱵᱟ ᱦᱚᱸ, ᱡᱮ, "ᱵᱟᱵᱟ, ᱪᱮᱫᱟᱜ ᱞᱚᱴᱟ ᱫᱟᱜ ᱫᱚᱠᱚ ᱠᱷᱚᱨᱚᱪ ᱜᱮᱭᱟ? ᱛᱟᱦᱮᱸ ᱞᱮᱱᱠᱷᱟᱱ ᱪᱤᱠᱟᱹᱜᱼᱟ?" ᱠᱤᱱᱛᱩ ᱱᱚᱣᱟ ᱞᱚᱴᱟ ᱫᱟᱜ ᱵᱟᱠᱚ ᱫᱚᱦᱚᱭᱟ, ᱚᱱᱟ ᱫᱚ ᱠᱷᱚᱨᱚᱪ ᱜᱮᱭᱟ᱾ ᱱᱚᱜᱼᱚ ᱱᱟ ᱠᱚ ᱠᱟᱨᱚᱱ ᱥᱮ ᱵᱷᱮᱫ ᱵᱟᱝ ᱠᱚ ᱯᱟᱸᱡᱟᱭᱮᱫᱟ᱾ ᱟᱨ ᱵᱷᱮᱫ ᱵᱟᱝ ᱯᱟᱸᱡᱟ ᱠᱷᱟᱹᱛᱤᱨ ᱟᱵᱚ ᱢᱟ ᱚᱞ ᱵᱤᱞ ᱢᱟ ᱵᱟᱹᱱᱩᱜᱼᱟ᱾ ᱟᱨ ᱢᱤᱫ ᱵᱟᱨ ᱚᱞ ᱵᱤᱞ ᱦᱟᱸᱰᱮ ᱱᱟᱰᱮ ᱟᱫ ᱛᱩᱫ ᱢᱮᱱᱟᱜ ᱨᱮᱦᱚᱸ ᱟᱹᱰᱤ ᱨᱮᱭᱟᱨ᱾ ᱟᱨ ᱚᱠᱚᱭ ᱯᱟᱸᱡᱟ ᱛᱮᱦᱚᱸ ᱥᱟᱫᱷᱟᱨᱚᱱᱛᱚ ᱟᱵᱚᱣᱟᱜ ᱡᱟᱦᱟᱸ ᱠᱚ ᱢᱮᱛᱟᱜ ᱠᱟᱱᱟ, ᱚᱱᱟ ᱫᱚ ᱵᱟᱢ ᱧᱟᱢᱟ᱾ ᱵᱟᱢ ᱧᱟᱢᱟ᱾ ᱞᱟᱹᱭ ᱛᱮ ᱪᱷᱟᱲᱟ, ᱞᱟᱹᱭ ᱛᱮ, ᱢᱟᱱᱮ ᱞᱟᱹᱭ ᱟᱵᱚ ᱫᱚ ᱰᱷᱮᱨ ᱛᱮᱫ ᱜᱮᱛᱚ ᱞᱟᱹᱭ ᱞᱟᱹᱯᱟᱹᱭ ᱛᱮᱜᱮ ᱟᱨ ᱫᱤᱥᱟᱹ ᱫᱚᱦᱚ ᱛᱮᱜᱮ ᱢᱮᱱᱟᱜᱼᱟ᱾ ᱢᱮᱱᱟᱜ ᱟᱠᱟᱫᱟ, ᱦᱮᱸ᱾ ᱡᱚᱛᱚ ᱜᱮ᱾ ᱛᱟᱛᱮ ᱵᱚᱸᱜᱟ ᱵᱩᱨᱩ, ᱦᱳᱭ, ᱢᱤᱫ ᱛᱮᱞᱟᱝ ᱞᱟᱹᱭ ᱜᱚᱫ ᱠᱮᱫᱟ, ᱵᱚᱸᱜᱟ ᱵᱩᱨᱩ ᱨᱮᱱᱟᱜ ᱵᱟᱠᱷᱮᱲ ᱢᱟᱱᱛᱟᱨ ᱜᱮ ᱦᱳᱠ, ᱟᱨ ᱡᱟᱦᱟᱱᱟᱜ ᱨᱮᱱᱟᱜ ᱡᱚᱛᱚ ᱠᱤᱪᱷᱩ ᱜᱮ, ᱮᱱᱮᱡ ᱥᱮᱨᱮᱧ ᱵᱚᱞᱚ, ᱡᱚᱛᱚ ᱠᱤᱪᱷᱩ ᱜᱮ ᱟᱵᱚᱣᱟᱜ ᱫᱚ ᱚᱱᱠᱟ ᱜᱮ᱾ ᱤᱧ ᱢᱤᱫᱴᱮᱱ ᱟᱫᱚ ᱜᱚᱢᱠᱮ, ᱚᱸᱰᱮ ᱠᱷᱚᱱ ᱜᱮ ᱤᱧ ᱦᱚᱸ ᱵᱟᱲᱟᱭ ᱥᱟᱱᱟᱧ ᱠᱟᱱᱟ, ᱤᱧ ᱵᱟᱹᱧ ᱵᱟᱲᱟᱭ ᱛᱟᱵᱚᱱᱟ᱾ ᱱᱚᱜᱼᱚᱭ ᱡᱮ ᱵᱮᱱ ᱞᱟᱹᱭᱮᱜᱼᱟ ᱡᱮ ᱞᱚᱴᱟ ᱫᱟᱜ ᱠᱚ ᱦᱤᱨᱤᱡᱟ, ᱞᱮᱸᱜᱟ ᱛᱤ ᱛᱮᱫᱚ ᱵᱟᱝ, ᱡᱚᱡᱚᱢ ᱛᱤ ᱛᱮ᱾ ᱟᱨ ᱥᱟᱢᱟᱝ ᱥᱮᱫ, ᱚᱱᱟ ᱦᱚᱸ ᱟᱸᱡᱚᱢ ᱢᱮ᱾ ᱱᱚᱣᱟ ᱦᱚᱸ ᱱᱚᱛᱮ ᱟᱢ ᱥᱮᱱ, ᱦᱟᱱᱛᱮ ᱫᱚ ᱵᱟᱝ᱾ ᱦᱟᱱᱛᱮ ᱫᱚ ᱵᱟᱝ᱾ ᱵᱟᱝ᱾ ᱟᱨ ᱛᱟᱦᱞᱮ ᱪᱮᱫᱟᱜ ᱵᱚᱱ ᱦᱤᱨᱤᱡᱟ? ᱱᱚᱣᱟ ᱜᱮ ᱠᱟᱹᱴᱤᱡ ᱢᱟᱥᱮ ᱞᱟᱹᱭ ᱛᱟᱵᱚᱱ᱾ ᱵᱟᱝ, ᱟᱫᱚ ᱟᱢ ᱪᱮᱫ ᱞᱮᱠᱟᱢ ᱪᱤᱱᱛᱟᱹ ᱫᱟᱲᱮᱭᱟᱜ ᱠᱟᱱᱟ, ᱱᱟᱥᱮᱱᱟᱜ ᱞᱟᱹᱭ ᱛᱟᱵᱚᱱ ᱢᱮ᱾ ᱟᱢ ᱪᱮᱫ ᱞᱮᱠᱟᱢ ᱩᱭᱦᱟᱹᱨ ᱮᱫᱟ ᱟᱨ ᱪᱮᱫ? ᱩᱭᱦᱟᱹᱨ ᱮᱫᱟ ᱱᱤᱛᱟᱜ ᱚᱠᱛᱚ ᱦᱤᱥᱟᱹᱵ ᱛᱮ ᱡᱮ ᱥᱮᱱ ᱟᱠᱟᱱᱟ, ᱟᱫᱚ ᱵᱚᱸᱜᱟ ᱵᱩᱨᱩ ᱠᱚ ᱦᱤᱨᱤᱡ ᱟᱠᱚ ᱦᱩᱭᱩᱜᱼᱟ ᱚᱱᱟ ᱚᱲᱟᱜ ᱨᱮ᱾ ᱱᱤᱭᱟᱹ ᱦᱤᱥᱟᱹᱵ ᱛᱤᱧ ᱩᱭᱦᱟᱹᱨ ᱵᱷᱟᱹᱵᱤ ᱠᱮᱫᱟ᱾ ᱱᱚᱣᱟ ᱜᱮ ᱴᱷᱤᱠ᱾ ᱵᱚᱱ ᱪᱚᱰᱚᱨ ᱟᱠᱚᱣᱟ᱾ ᱱᱚᱰᱮᱱ ᱠᱚ᱾ ᱦᱮᱸ, ᱦᱮᱸ, ᱱᱚᱰᱮᱱ ᱠᱚ᱾ ᱟᱢ ᱫᱚ ᱢᱤᱫᱴᱮᱱ ᱯᱮᱲᱟ ᱠᱟᱱᱟᱢ᱾ ᱟᱥ ᱠᱟᱛᱷᱟ᱾ ᱯᱮᱲᱟ ᱫᱚ ᱟᱵᱚ ᱫᱚ ᱪᱤᱞᱤ ᱵᱚᱱ ᱢᱮᱛᱟ ᱠᱚᱣᱟ? ᱵᱚᱸᱜᱟ ᱵᱩᱨᱩ᱾ ᱵᱚᱸᱜᱟ ᱵᱩᱨᱩ᱾ ᱤᱧ ᱫᱩᱧ ᱢᱚᱱᱮᱭᱟ, ᱤᱧᱟᱹᱜ ᱚᱲᱟᱜ ᱨᱮᱱ ᱵᱚᱸᱜᱟ ᱵᱩᱨᱩ ᱡᱟᱦᱟᱸᱭ, ᱱᱩᱠᱩ ᱟᱯᱮ ᱯᱮ ᱦᱚᱲ ᱯᱮ ᱦᱮᱡ ᱠᱟᱱᱟ, ᱱᱩᱠᱩ ᱫᱚ ᱡᱤᱣᱮᱫ ᱵᱚᱸᱜᱟ ᱯᱮ ᱦᱮᱡ ᱠᱟᱱᱟ, ᱵᱚᱸᱜᱟ ᱵᱩᱨᱩ ᱨᱩᱯ ᱛᱮ ᱤᱧ ᱨᱮᱱ ᱵᱚᱸᱜᱟ ᱵᱩᱨᱩ, ᱢᱟᱱᱮ ᱤᱧᱟᱹᱜ ᱵᱟᱠᱷᱳᱞ ᱨᱮᱱ ᱵᱚᱸᱜᱟ ᱵᱩᱨᱩ ᱥᱮ ᱤᱧᱟᱹᱜ ᱵᱚᱝᱥᱚ ᱨᱮᱱ ᱵᱚᱸᱜᱟ ᱵᱩᱨᱩ ᱨᱩᱯ ᱛᱮ ᱟᱯᱮ ᱯᱮ ᱦᱚᱲ ᱯᱮ ᱦᱮᱡ ᱠᱟᱱᱟ᱾ ᱟᱯᱮ ᱫᱚ ᱩᱱᱠᱩ ᱚᱱᱟ ᱫᱟᱜ ᱯᱮ ᱮᱢᱟ ᱠᱚᱣᱟ᱾ ᱟᱨ ᱟᱵᱚ ᱫᱚ ᱫᱟᱜ ᱠᱷᱟᱱ ᱜᱮ ᱵᱚᱸᱜᱟ ᱵᱩᱨᱩ ᱫᱚᱠᱚ ᱥᱩᱸᱫᱩ, ᱟᱵᱚ ᱫᱚ ᱦᱟᱺᱰᱤ ᱫᱟᱜ ᱛᱮᱜᱮ ᱵᱚᱱ ᱵᱚᱸᱜᱟ ᱵᱩᱨᱩᱜᱼᱟ᱾ ᱟᱵᱚᱣᱟᱜ ᱢᱮᱱ ᱵᱚᱸᱜᱟ ᱵᱩᱨᱩ ᱠᱤᱱᱛᱩ ᱫᱟᱜ ᱛᱮ᱾ ᱟᱫᱚ ᱩᱱᱠᱩ ᱚᱱᱟᱢ ᱮᱢᱟ ᱫᱮᱭᱟ᱾ ᱫᱚᱥᱟᱨ ᱛᱮ ᱟᱨ ᱢᱤᱫᱴᱮᱡ ᱡᱟᱦᱟᱸᱧ ᱞᱟᱹᱭᱟᱫ ᱢᱮ, ᱞᱚᱴᱟ ᱫᱟᱜ ᱫᱚᱠᱚ ᱠᱷᱚᱨᱚᱪᱟ᱾ ᱠᱷᱚᱨᱚᱪ ᱟᱠᱚ ᱪᱮᱫᱟᱜ? ᱱᱚᱣᱟ ᱱᱤᱭᱮ ᱟᱢᱟᱜ ᱪᱮᱫ ᱪᱤᱱᱛᱟᱹ ᱵᱷᱟᱵᱽᱱᱟ? ᱵᱟᱝᱟ, ᱚᱱᱟᱜᱮ ᱵᱩᱴᱟᱹ ᱥᱟᱺᱦᱤᱡ ᱤᱧᱟᱹᱜ ᱢᱟ ᱵᱟᱲᱟᱭ ᱵᱟᱹᱱᱩᱜ ᱛᱤᱧᱟᱹ, ᱟᱢᱟᱜ ᱢᱚᱪᱟ ᱠᱷᱚᱱ ᱜᱮ ᱟᱸᱡᱚᱢ ᱥᱟᱱᱟᱧ ᱠᱟᱱᱟ ᱢᱟ᱾ ᱟᱫᱚ ᱠᱤᱪᱷᱩ ᱫᱚ ᱱᱚᱣᱟ ᱵᱷᱟᱹᱜᱤᱢ ᱟᱸᱪ ᱠᱟᱫᱟ ᱡᱮ ᱵᱚᱸᱜᱟ ᱵᱩᱨᱩ ᱜᱮᱠᱚ ᱮᱢᱟ ᱠᱚᱣᱟ, ᱚᱱᱟᱛᱮ ᱵᱷᱤᱛᱟᱹᱨ ᱥᱮᱱ, ᱵᱟᱦᱨᱮ ᱥᱮᱱ ᱫᱚ ᱵᱟᱝ᱾ ᱟᱨ ᱡᱟᱦᱟᱸ ᱠᱷᱚᱨᱚᱪ, ᱦᱮᱸ, ᱠᱷᱚᱨᱚᱪ ᱨᱮᱱᱟᱜ ᱠᱟᱛᱷᱟ᱾ ᱠᱷᱚᱨᱚᱪ ᱨᱮᱱᱟᱜ ᱠᱟᱛᱷᱟ ᱫᱚ ᱱᱚᱝᱠᱟ, ᱚᱱᱟ ᱫᱚᱠᱚ ᱞᱟᱹᱭᱟ ᱡᱮ ᱡᱟᱦᱟᱸᱭ ᱢᱤᱫᱴᱮᱱ ᱦᱚᱭᱛᱳ ᱢᱤᱫᱴᱮᱱ ᱟᱱᱱᱳᱱ ᱯᱮᱲᱟ ᱚᱲᱟᱜ ᱵᱟᱢ ᱵᱟᱲᱟᱭᱟ, ᱡᱟᱦᱟᱸᱭ ᱴᱷᱮᱱ ᱜᱮᱢ ᱪᱟᱞᱟᱜ, ᱟᱵᱚ ᱫᱚ ᱦᱚᱲ ᱢᱟᱱᱮ ᱦᱚᱲ ᱦᱚᱲ ᱜᱮ ᱯᱮᱲᱟ, ᱱᱚᱣᱟ ᱠᱟᱛᱷᱟ ᱠᱚ ᱞᱟᱹᱭᱟ᱾ ᱛᱚ ᱡᱟᱦᱟᱸᱭ ᱴᱷᱮᱱ ᱜᱮᱢ ᱥᱮᱱ ᱟᱠᱟᱱᱟ, ᱦᱚᱲ ᱛᱮ ᱨᱚᱲ ᱞᱮᱠᱷᱟᱡ ᱜᱮ ᱯᱮᱲᱟ᱾ ᱦᱮᱸ, ᱟᱫᱚ ᱦᱚᱸᱜᱼᱚᱭ ᱡᱮ ᱢᱚᱱᱮ ᱠᱟᱜ ᱢᱮ ᱥᱮᱱ ᱞᱮᱱᱠᱷᱟᱱ ᱞᱚᱴᱟ ᱫᱟᱜ ᱫᱚᱭ ᱥᱩᱨᱟᱢ ᱜᱮᱭᱟ᱾ ᱞᱚᱴᱟ ᱫᱟᱜ ᱥᱩᱨ ᱠᱟᱛᱮ ᱚᱱᱟ ᱞᱚᱴᱟ ᱫᱟᱜ ᱡᱩᱫᱤᱢ ᱫᱚᱦᱚ ᱦᱚᱴᱚ ᱠᱟᱜᱼᱟ, ᱱᱚᱣᱟ ᱞᱚᱴᱟ ᱫᱟᱜ ᱛᱮ ᱥᱮᱫᱟᱭ ᱦᱚᱲᱟᱜ ᱠᱟᱛᱷᱟ, ᱱᱚᱣᱟ ᱫᱚ ᱚᱠᱚᱭ ᱧᱮᱞ ᱠᱟᱫᱟ, ᱚᱠᱚᱭ ᱵᱤᱰᱟᱹᱣ ᱠᱟᱫᱟ ᱟᱨ ᱚᱠᱚᱭ ᱵᱟᱲᱟᱭᱟ᱾ ᱛᱚ ᱱᱚᱣᱟ ᱞᱚᱴᱟ ᱫᱟᱜ ᱛᱮ ᱡᱟᱦᱟᱸᱭ ᱯᱮᱲᱟᱭ ᱥᱮᱱ ᱟᱠᱟᱱᱟ, ᱩᱱᱤ ᱯᱮᱲᱟ ᱟᱭᱢᱟ ᱠᱤᱪᱷᱩ ᱠᱷᱚᱛᱤ ᱫᱟᱲᱮᱭᱟᱜᱼᱟ ᱱᱚᱣᱟ ᱞᱚᱴᱟ ᱫᱟᱜ ᱛᱮ᱾ ᱡᱟᱨ ᱯᱷᱚᱞᱮ ᱱᱚᱣᱟ ᱞᱚᱴᱟ ᱫᱟᱜ ᱫᱚᱠᱚ ᱪᱤᱠᱟᱹᱭᱟ? ᱵᱚᱥᱢᱟᱛᱟ ᱨᱮᱠᱚ ᱫᱩᱞ ᱜᱤᱰᱤ ᱠᱟᱜᱼᱟ᱾ ᱟᱹᱨᱩᱵᱚᱜ ᱵᱟᱭ ᱟᱹᱨᱩᱵᱚᱜ, ᱵᱚᱦᱮᱞ ᱜᱤᱰᱤ ᱠᱟᱜᱼᱟᱭ᱾ ᱦᱮᱸ, ᱦᱩᱛᱩᱢᱚᱜ ᱵᱟᱭ ᱦᱩᱛᱩᱢᱚᱜ, ᱞᱚᱴᱟ ᱫᱟᱜ ᱫᱚᱭ ᱠᱷᱚᱨᱚᱪ ᱤᱭᱟᱹᱨᱮ ᱫᱩᱞ ᱠᱟᱫᱟ᱾ ᱦᱮᱸ᱾ ᱱᱚᱣᱟ ᱞᱚᱴᱟ ᱫᱟᱜ ᱫᱚ ᱚᱱᱟᱛᱮ ᱵᱟᱠᱚ ᱫᱚᱦᱚᱭᱟ᱾ ᱟᱫᱚ ᱱᱚᱣᱟ ᱫᱚ ᱤᱧ ᱫᱚ ᱱᱚᱝᱠᱟ ᱦᱚᱸ ᱦᱟᱸᱜ ᱤᱧ ᱩᱭᱦᱟᱹᱨ ᱛᱟᱵᱚᱱᱟ, ᱥᱮ ᱱᱮᱛᱟᱨ ᱱᱚᱝᱠᱟ ᱱᱤᱛᱟᱜ ᱡᱟᱦᱟᱸ ᱯᱚᱨᱤᱥᱛᱷᱤᱛᱤ, ᱢᱤᱫ ᱵᱟᱨ ᱥᱮᱨᱢᱟ ᱞᱟᱦᱟ ᱜᱮ ᱟᱵᱚ ᱵᱚᱱ ᱧᱮᱞ ᱟᱠᱟᱫᱟ ᱢᱤᱫᱴᱮᱱ ᱯᱮᱱᱰᱟᱢᱤᱠ ᱥᱤᱪᱩᱭᱮᱥᱚᱱ ᱛᱮᱭᱟᱨ ᱞᱮᱱᱟ, ᱡᱟᱦᱟᱸ ᱫᱚ ᱠᱳᱨᱳᱱᱟ᱾ ᱵᱤᱥᱥᱚ ᱡᱩᱲᱮ ᱢᱤᱫᱴᱮᱱ ᱟᱛᱚᱝᱠᱚ ᱨᱮᱱᱟᱜ ᱯᱚᱨᱤᱵᱮᱥ ᱛᱮᱭᱟᱨ ᱞᱮᱱᱟ, ᱵᱚᱛᱚᱨ ᱛᱮ ᱪᱩᱢᱩᱞ ᱪᱩᱢᱩᱞ᱾ ᱟᱫᱚ ᱱᱚᱜᱼᱚᱭ ᱡᱮ ᱵᱟᱭᱨᱮ ᱠᱷᱚᱱ ᱡᱟᱦᱟᱸᱭ ᱦᱤᱡᱩᱜ ᱠᱟᱱᱟ, ᱦᱮᱸ, ᱥᱮᱫᱟᱭ ᱫᱚ ᱛᱟᱲᱟᱢ ᱛᱮᱜᱮ ᱠᱚ ᱦᱤᱡᱩᱜᱼᱟ, ᱮᱠᱮᱱ ᱡᱟᱸᱜᱟ, ᱮᱠᱮᱱ ᱡᱟᱸᱜᱟ ᱠᱚ ᱦᱤᱡᱩᱜ ᱠᱟᱱ ᱛᱟᱦᱮᱸᱫ, ᱞᱚᱥᱚᱫ ᱨᱮ, ᱫᱷᱩᱲᱤ ᱨᱮ, ᱦᱮᱸ᱾ ᱟᱨ ᱩᱱᱤ ᱥᱟᱶᱛᱮ ᱵᱤᱵᱷᱤᱱᱱᱚ ᱨᱚᱠᱚᱢ ᱡᱤᱵᱟᱱᱩ ᱠᱚᱠᱚ ᱦᱮᱡ ᱟᱠᱟᱱᱟ, ᱵᱤᱥᱟᱱᱩ ᱠᱚᱠᱚ ᱦᱮᱡ ᱟᱠᱟᱱᱟ ᱠᱚ᱾ ᱟᱫᱚ ᱩᱱᱤ ᱡᱟᱦᱟᱸᱛᱮ ᱟᱹᱨᱩᱵ ᱯᱷᱟᱨᱪᱟᱜ ᱢᱟ, ᱱᱚᱣᱟ ᱢᱤᱫᱴᱮᱡ ᱠᱟᱨᱚᱱ, ᱱᱚᱣᱟ ᱢᱟ ᱮᱠᱫᱚᱢ ᱥᱟᱭᱮᱱᱴᱤᱯᱷᱤᱠ, ᱱᱚᱣᱟ ᱢᱤᱫᱴᱮᱡ ᱱᱮᱛᱟᱨᱟᱜ ᱠᱟᱛᱷᱟ ᱛᱮᱫᱚ ᱥᱟᱭᱮᱱᱴᱤᱯᱷᱤᱠ᱾ ᱟᱵᱚ ᱧᱮᱞ ᱢᱮ, ᱟᱨᱚ ᱧᱮᱞ ᱢᱮ, ᱱᱚᱣᱟ ᱡᱟᱦᱟᱸ ᱟᱢ ᱠᱳᱨᱳᱱᱟ ᱨᱮᱱᱟᱜ ᱠᱟᱛᱷᱟᱢ ᱞᱟᱹᱭᱫᱟ, ᱱᱚᱣᱟ ᱱᱤᱭᱮ ᱠᱚᱭᱮᱠ ᱫᱤᱱ ᱟᱜᱮ ᱫᱚᱢᱮ ᱛᱚᱡᱽᱵᱤᱡᱽ ᱦᱩᱭᱩᱜ ᱠᱟᱱ ᱛᱟᱦᱮᱸᱫ᱾ ᱵᱟᱯᱞᱟ ᱚᱲᱟᱜ ᱥᱮᱫᱟᱭ, ᱟᱢ ᱫᱚ ᱩᱱᱟᱹᱜ ᱫᱚ ᱵᱟᱢ, ᱱᱩᱭ ᱫᱚᱭ ᱫᱤᱥᱟᱹᱭ ᱛᱟᱞᱮᱭᱟ, ᱥᱮᱫᱟᱭ ᱵᱟᱯᱞᱟ ᱚᱲᱟᱜ᱾ ᱡᱩᱫᱤ ᱢᱚᱱᱮ ᱠᱟᱜ ᱢᱮ ᱡᱟᱦᱟᱸ ᱴᱷᱮᱱ ᱵᱟᱯᱞᱟ ᱚᱲᱟᱜ ᱮᱢ ᱥᱮᱱ ᱮᱱᱟ, ᱵᱟᱨᱭᱟ ᱯᱮᱭᱟ ᱡᱤᱱᱤᱥ ᱨᱮᱱᱟᱜ ᱥᱚᱢ ᱧᱟᱢᱟ᱾ ᱢᱤᱫᱴᱮᱡ ᱦᱩᱭᱩᱜ ᱠᱟᱱ ᱛᱟᱢᱟ ᱥᱟᱥᱟᱝ ᱜᱮ ᱥᱚᱣᱟ, ᱞᱩᱜᱽᱲᱤ ᱠᱚ ᱥᱟᱥᱟᱝ᱾ ᱮᱠᱟᱞ, ᱮᱠᱟᱞ ᱫᱚ ᱵᱮᱨᱮᱞ ᱥᱟᱥᱟᱝ᱾ ᱜᱩᱨᱤᱡ ᱠᱟᱜᱼᱟ ᱠᱚ ᱜᱚᱴᱟ, ᱵᱮᱨᱮᱞ ᱜᱩᱨᱤᱡ᱾ ᱵᱮᱨᱮᱞ ᱜᱩᱨᱤᱡ, ᱵᱮᱨᱮᱞ ᱥᱟᱥᱟᱝ᱾ ᱟᱨ ᱦᱟᱺᱰᱤ ᱥᱚᱣᱟ᱾ ᱦᱮᱸ᱾ ᱮᱠᱫᱚᱢ ᱵᱷᱚᱠ ᱵᱷᱚᱠ ᱥᱚᱣᱟ ᱜᱚᱴᱟ ᱜᱮ᱾ ᱠᱚᱴᱷᱟ ᱚᱲᱟᱜ ᱠᱷᱚᱡ ᱚᱱᱟ ᱫᱚ ᱠᱚᱴᱷᱟ ᱪᱮᱫᱟᱜ ᱪᱮᱛᱟᱱ᱾ ᱥᱮ ᱠᱳᱨᱳᱱᱟ ᱵᱷᱟᱭᱨᱟᱥ ᱨᱮᱱᱟᱜ ᱠᱟᱛᱷᱟ ᱡᱟᱦᱟᱸᱢ ᱞᱟᱹᱭᱮᱫ ᱛᱟᱵᱚᱱᱟ ᱵᱟᱝ, ᱵᱤᱦᱟᱹ ᱵᱟᱯᱞᱟ ᱨᱮᱦᱚᱸ ᱚᱱᱟ ᱫᱚᱢᱮ ᱠᱟᱹᱢᱤ᱾ ᱮᱱᱴᱤ ᱡᱟᱦᱟᱸ ᱵᱷᱟᱭᱨᱟᱥ, ᱜᱩᱨᱤᱡ, ᱥᱟᱥᱟᱝ ᱟᱨ ᱦᱟᱺᱰᱤ᱾ ᱦᱟᱺᱰᱤ ᱢᱟᱱᱮ ᱮᱞᱠᱳᱦᱚᱞ᱾ ᱮᱞᱠᱳᱦᱚᱞ᱾ ᱟᱨ ᱮᱞᱠᱳᱦᱚᱞ ᱤᱭᱟᱹ ᱢᱟᱱᱮ ᱟᱢ ᱥᱤᱢ ᱠᱚ ᱛᱩᱯᱩᱫᱼᱟ, ᱥᱤᱢ ᱠᱚ ᱢᱟᱜᱚᱜᱼᱟ, ᱥᱤᱢ ᱛᱩᱯᱩᱫ ᱵᱟᱢ ᱥᱮᱱ ᱵᱟᱲᱟ ᱟᱠᱟᱱᱟ? ᱠᱟᱹᱛ ᱠᱚ ᱢᱟᱜ ᱞᱮᱱᱠᱷᱟᱱ, ᱦᱮᱸ, ᱥᱟᱥᱟᱝ ᱠᱚ ᱞᱟᱜᱟᱣ ᱠᱚᱣᱟ᱾ ᱟᱢ ᱡᱟᱦᱟᱸ ᱠᱚᱨᱮ ᱡᱩᱫᱤᱢ ᱵᱟᱡᱟᱜᱼᱟ, ᱥᱟᱥᱟᱝ ᱞᱟᱜᱟᱣ ᱢᱮ, ᱥᱚ ᱥᱚ ᱵᱮᱥᱚᱜ ᱛᱟᱢᱟ᱾ ᱠᱚᱠᱥᱤᱢᱮ, ᱚᱱᱟ ᱨᱮᱱᱟᱜ ᱦᱩᱭᱩᱜ ᱠᱟᱱᱟ ᱠᱚᱠᱥᱤᱢᱮ, ᱫᱷᱩᱵᱤ ᱜᱷᱟᱥ ᱟᱨ ᱵᱮᱨᱮᱞ ᱥᱟᱥᱟᱝ᱾ ᱮᱠᱫᱚᱢ᱾ ᱥᱚ ᱥᱚ ᱟᱨ ᱪᱮᱫ ᱜᱮ ᱵᱟᱹᱱᱩᱜᱼᱟ᱾ ᱟᱵᱚ ᱫᱚ ᱧᱮᱞ ᱢᱮ ᱠᱚᱠᱥᱤᱢᱮ, ᱠᱚᱠᱥᱤᱢᱮ ᱧᱮᱞ ᱠᱟᱜ ᱥᱮ ᱵᱟᱝ ᱟᱢ ᱫᱚ? ᱠᱚᱠᱥᱤᱢᱮ ᱞᱟᱹᱴᱩ ᱞᱟᱹᱴᱩ ᱰᱷᱟᱞᱠᱟ ᱰᱷᱟᱞᱠᱟ ᱯᱟᱞᱚᱝ ᱞᱮᱠᱟ ᱤᱭᱟᱹᱜᱼᱟ, ᱧᱮᱞ ᱥᱟᱠᱟᱢᱚᱜᱼᱟ᱾ ᱟᱨ ᱫᱷᱩᱵᱤ ᱜᱷᱟᱥ ᱟᱨ ᱤᱭᱟᱹ ᱥᱟᱥᱟᱝ᱾ ᱱᱚᱣᱟ ᱟᱢ ᱫᱚ ᱞᱟᱜᱟᱣ ᱠᱟᱛᱮ ᱟᱢ ᱦᱚᱸᱢ ᱞᱟᱜᱟᱣ ᱫᱟᱲᱮᱭᱟᱜᱼᱟ, ᱡᱟᱦᱟᱱᱟᱜ ᱵᱟᱡᱟᱣ ᱤᱭᱟᱹ ᱨᱮ, ᱜᱮᱫ ᱨᱮ, ᱱᱚᱣᱟ ᱫᱚ ᱟᱢ ᱦᱚᱸᱢ᱾ ᱟᱫᱚ ᱚᱱᱮ ᱡᱮ ᱟᱨ ᱢᱤᱫᱴᱮᱡ ᱠᱟᱛᱷᱟ ᱚᱱᱮ ᱮᱸᱰᱟᱜ ᱮᱫ ᱢᱮᱭᱟ, ᱱᱚᱜᱼᱚᱭ ᱡᱮ ᱞᱚᱴᱟ ᱫᱟᱜ, ᱚᱱᱟ ᱥᱟᱶᱛᱮ ᱟᱨᱚ ᱢᱤᱫᱴᱮᱡ ᱟᱵᱚᱣᱟᱜ ᱫᱚ ᱱᱚᱣᱟ ᱵᱟᱯᱞᱟ ᱵᱤᱦᱟᱹ ᱥᱮ ᱵᱟᱦᱟ ᱥᱚᱦᱨᱟᱭ, ᱟᱨᱚ ᱢᱤᱫᱴᱮᱡ ᱦᱮᱱᱟᱜ ᱟᱠᱟᱫ ᱛᱟᱵᱚᱱᱟ ᱡᱟᱸᱜᱟ ᱟᱹᱨᱩᱵ᱾ ᱱᱚᱣᱟ ᱥᱟᱶ ᱥᱟᱶ ᱛᱮᱜᱮ ᱱᱚᱣᱟ ᱢᱤᱫᱴᱮᱡ ᱟᱹᱰᱤ ᱢᱟᱨᱟᱝ ᱟᱹᱨᱤ, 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 ᱟᱹᱨᱤ ᱥᱚᱢᱟᱡᱽ ᱨᱮᱱᱟᱜ ᱢᱤᱫᱴᱮᱱ ᱥᱤᱥᱴᱮᱢ ᱱᱚᱣᱟ᱾ ᱦᱳᱭ᱾ ᱟᱫᱚ ᱡᱷᱚᱛᱚ ᱦᱚᱲ ᱫᱚ ᱦᱟᱸᱜ ᱵᱟᱠᱚ ᱟᱹᱨᱩᱵ ᱠᱚᱣᱟ, ᱟᱨ ᱵᱟᱝᱠᱷᱟᱱ ᱫᱚᱠᱚ ᱟᱹᱨᱩᱵ ᱠᱚᱣᱟ ᱚᱱᱟ ᱠᱚᱨᱮ ᱫᱚ᱾ ᱡᱮᱢᱚᱱ ᱡᱟᱦᱟᱸᱭ ᱜᱮ ᱥᱚᱦᱨᱟᱭ ᱨᱮ ᱦᱮᱡ ᱮᱱᱟ, ᱵᱟᱦᱟ ᱨᱮ ᱦᱮᱡ ᱮᱱᱟ, ᱟᱫᱚ ᱱᱮᱣᱛᱟ ᱠᱚᱣᱟ ᱵᱚᱱ ᱟᱵᱚ ᱫᱚ᱾ ᱱᱮᱣᱛᱟ ᱯᱮᱲᱟᱭ ᱦᱮᱡ ᱞᱮᱱᱠᱷᱟᱱ ᱩᱱᱤ ᱫᱚ ᱟᱫᱚ ᱢᱟᱢᱟ ᱢᱟ ᱦᱮᱡ ᱮᱱᱟᱭ᱾ ᱯᱮᱲᱟᱭ ᱦᱮᱡ ᱮᱱᱟ᱾ ᱟᱫᱚ ᱮᱱᱦᱤᱞᱳᱜ ᱫᱚ ᱞᱟᱦᱟ ᱠᱷᱚᱱ ᱠᱚ ᱨᱮᱰᱤ ᱫᱚᱦᱚ ᱠᱟᱜᱼᱟ ᱛᱷᱟᱹᱨᱤ, ᱥᱩᱱᱩᱢ, ᱢᱟᱹᱞᱤ ᱨᱮ ᱟᱨ ᱢᱟᱹᱞᱤ ᱨᱮ, ᱵᱟᱠᱷᱟᱡ ᱯᱷᱩᱲᱩᱜ ᱨᱮ, ᱦᱮᱸ, ᱱᱚᱝᱠᱟ ᱥᱟᱨᱡᱚᱢ ᱯᱷᱩᱲᱩᱜ, ᱚᱱᱟ ᱨᱮᱠᱚ ᱫᱚᱦᱚ ᱠᱟᱜᱼᱟ᱾